ᱱᱤᱛᱚᱜ ᱫᱚ ᱟᱵᱚ ᱠᱚ ᱛᱟᱞᱟᱨᱮ ᱵᱟᱹᱨᱭᱟᱹᱲ ᱢᱩᱨᱢᱩ ᱛᱟᱹᱠᱤᱱ ᱱᱤᱛᱚᱜ ᱠᱟᱛᱷᱟ ᱠᱤᱱ ᱞᱟᱹᱭᱟ᱾ ᱵᱟᱹᱨᱭᱟᱹᱲ ᱦᱮᱢᱵᱨᱚᱢ᱾ ᱱᱩᱠᱤᱱ ᱫᱚ ᱪᱷᱟᱛᱨᱚ ᱢᱳᱨᱪᱟ ᱯᱨᱮᱥᱤᱰᱮᱱᱴ ᱳᱰᱤᱥᱟ, ᱱᱩᱠᱤᱱ ᱵᱟᱹᱨᱭᱟᱹᱲ ᱦᱮᱢᱵᱨᱚᱢ ᱛᱟᱹᱠᱤᱱ ᱠᱟᱛᱷᱟ ᱠᱤᱱ ᱞᱟᱹᱭᱟ᱾ ᱡᱟᱭᱦᱳᱠ, ᱟᱹᱰᱤ ᱠᱩᱥᱤ ᱵᱩᱡᱷᱟᱹᱣ ᱮᱱᱟ᱾ ᱟᱹᱞᱤᱧ ᱱᱚᱣᱟ ᱛᱮ ᱱᱚᱰᱮ ᱱᱚᱝᱠᱟ ᱢᱤᱫᱴᱟᱝ ᱟᱹᱰᱤ ᱜᱟᱱ ᱟᱹᱛᱩ ᱠᱚᱨᱮ ᱜᱮ ᱱᱚᱝᱠᱟ ᱪᱟᱞᱟᱜ ᱠᱟᱱᱟ᱾ ᱟᱹᱞᱤᱧ ᱞᱤᱧ ᱪᱟᱞᱟᱣᱟ ᱛᱟᱦᱮᱱ ᱵᱟᱞᱤᱭᱟᱯᱟᱲ ᱵᱟᱞᱮᱥᱚᱨ, ᱟᱫᱚ ᱚᱱᱛᱮ ᱠᱷᱚᱱ ᱞᱤᱧ ᱦᱤᱡᱩᱜ ᱠᱟᱱᱟ᱾ ᱟᱫᱚ ᱯᱷᱳᱱ ᱛᱮ ᱠᱟᱛᱷᱟ ᱦᱩᱭᱱᱟ ᱡᱮ ᱱᱚᱰᱮ ᱱᱚᱝᱠᱟ ᱠᱟᱹᱢᱤ ᱦᱚᱨᱟ ᱪᱟᱹᱞᱩ ᱟᱠᱟᱱᱟ᱾ ᱛᱟᱭᱚᱢ ᱟᱹᱞᱤᱧ ᱱᱚᱰᱮ ᱥᱤᱫᱷᱟᱹ ᱞᱤᱧ ᱦᱮᱡ ᱮᱱᱟ᱾ ᱟᱫᱚ ᱱᱚᱰᱮᱱᱟᱜ ᱢᱚᱦᱚᱞ ᱠᱚ ᱧᱮᱞ ᱠᱟᱛᱮ, ᱢᱟᱱᱮ, ᱟᱹᱞᱤᱧ ᱱᱚᱣᱟ ᱨᱟᱹᱥᱠᱟᱹ ᱟᱨ ᱠᱩᱥᱤ ᱞᱤᱧ ᱵᱩᱡᱷᱟᱹᱣᱮᱫᱼᱟ ᱡᱮ ᱯᱟᱞᱮᱱ ᱱᱟᱦᱟᱜ ᱦᱤᱡᱩᱜ ᱠᱟᱱ ᱫᱤᱱ ᱨᱮ ᱟᱞᱮᱭᱟᱜ ᱡᱟᱹᱛᱤ ᱪᱮ ᱟᱞᱮᱭᱟᱜ ᱫᱷᱚᱨᱚᱢ ᱫᱚ ᱵᱟᱭ ᱜᱩᱡᱩᱜᱼᱟ᱾ ᱪᱮᱫ ᱞᱮᱠᱟᱛᱮ ᱵᱟᱭ ᱜᱩᱡᱩᱜᱼᱟ? ᱢᱟᱱᱮ, ᱛᱮᱦᱮᱧ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱮ ᱢᱮᱱ ᱦᱚᱴᱚ ᱟᱠᱟᱫᱼᱟ ᱡᱮ ᱟᱵᱚ ᱠᱚ ᱛᱟᱞᱟ ᱨᱮᱜᱮ ᱡᱟᱹᱛᱤ ᱨᱮᱱᱟᱜ ᱫᱟᱲᱮ, ᱟᱵᱚᱨᱮᱱ ᱚᱱ ᱜᱟᱬᱟ ᱠᱚ ᱵᱟᱵᱚ ᱦᱤᱨᱤᱡ ᱯᱟᱹᱥᱤᱨ ᱠᱚᱣᱟ, ᱱᱩᱠᱩ ᱪᱮᱛᱟᱱ ᱨᱮᱜᱮ ᱡᱟᱹᱛᱤ ᱫᱟᱲᱮ ᱫᱚ᱾ ᱢᱮᱱᱫᱚ ᱱᱚᱣᱟ ᱡᱟᱹᱛᱤ ᱨᱮᱱ ᱟᱵᱚ ᱢᱤᱢᱤᱫᱴᱟᱝ ᱜᱟᱬᱟ ᱠᱟᱱᱟ ᱵᱚᱱ, ᱟᱨ ᱟᱵᱚᱭᱤᱡ ᱟᱭᱳᱼᱵᱟᱵᱟ ᱵᱟᱨᱟᱵᱟᱹᱨᱤ ᱜᱮ ᱡᱟᱹᱛᱤ ᱠᱟᱱᱟᱭ, ᱩᱱᱤ ᱡᱟᱹᱛᱤ ᱜᱮ ᱟᱵᱚ ᱡᱟᱹᱛᱤ ᱛᱟᱞᱟ ᱢᱤᱫᱴᱟᱝ ᱟᱭᱰᱮᱱᱴᱤᱴᱤ ᱩᱯᱨᱩᱢᱮ ᱪᱟᱞ ᱟᱠᱟᱫ ᱵᱚᱱᱟ᱾ ᱚᱱᱟᱛᱮ ᱩᱱᱤ ᱦᱤᱲᱤᱧ ᱫᱚ ᱩᱱᱟᱹᱜ ᱞᱚᱜᱚᱱ ᱫᱚ ᱵᱟᱝ ᱩᱪᱤᱛ ᱠᱟᱱᱟ᱾ ᱟᱨ ᱟᱵᱚ ᱠᱚ ᱵᱟᱵᱚᱱ ᱦᱤᱨᱤᱡ ᱯᱟᱹᱥᱤᱨᱚᱜᱼᱟ ᱯᱟᱞᱮᱱ, ᱟᱹᱞᱤᱧᱟᱜ ᱯᱟᱹᱛᱭᱟᱹᱣ ᱟᱨ ᱵᱷᱚᱨᱥᱟ ᱢᱮᱱᱟᱜᱼᱟ᱾ ᱛᱮᱦᱮᱧ ᱟᱹᱰᱤᱜᱟᱱ ᱠᱟᱛᱷᱟ ᱜᱮᱵᱚᱱ ᱜᱟᱞᱚᱪ ᱠᱮᱜᱼᱟ᱾ ᱛᱟᱨᱯᱚᱨᱮ ᱱᱚᱰᱮ ᱡᱚᱛᱚ ᱦᱚᱲ ᱜᱮᱠᱚ ᱢᱮᱱᱟ, ᱟᱵᱚᱣᱟᱜ ᱡᱟᱹᱛᱤ ᱛᱟᱞᱟᱨᱮ ᱟᱹᱰᱤ ᱞᱮᱠᱟᱱᱟᱜ ᱥᱚᱝᱜᱚᱴᱷᱚᱱ ᱢᱮᱱᱟᱜᱼᱟ᱾ ᱡᱟᱦᱟᱸ ᱞᱮᱠᱟ ᱱᱤᱛᱚᱜ ᱟᱵᱚ ᱛᱟᱞᱟ ᱨᱮᱜᱮ ᱟᱵᱚ ᱱᱚᱰᱮ ᱵᱚᱱ ᱛᱤᱸᱜᱩ ᱟᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ, ᱱᱚᱝᱠᱟ ᱜᱮ ᱟᱨᱦᱚᱸ ᱢᱮᱱᱟᱜᱼᱟ ᱡᱷᱟᱲᱠᱷᱚᱸᱰ ᱢᱩᱠᱛᱤ ᱢᱳᱨᱪᱟ ᱪᱮ ᱟᱥᱮᱠᱟ, ᱢᱟᱹᱡᱷᱤ ᱯᱟᱨᱜᱟᱱᱟ ᱢᱚᱦᱚᱞ᱾ ᱥᱚᱝᱜᱚᱴᱷᱚᱱ ᱫᱚ ᱚᱵᱷᱟᱵᱽ ᱵᱟᱹᱱᱩᱜᱼᱟ, ᱯᱮᱨᱮᱡ ᱪᱟᱵᱟ ᱟᱠᱟᱱᱟ᱾ ᱛᱚ ᱡᱚᱛᱚᱣᱟᱜ ᱛᱟᱦᱮᱱ ᱠᱟᱱ ᱛᱩᱞᱩᱡ ᱦᱚᱸ ᱟᱹᱫᱤᱵᱟᱹᱥᱤ ᱜᱮ ᱱᱚᱣᱟ ᱫᱷᱟᱹᱨᱛᱤ ᱫᱤᱥᱚᱢ ᱠᱷᱚᱱ ᱡᱚᱛᱚ ᱠᱷᱚᱱ ᱛᱟᱭᱚᱢ ᱨᱮ ᱪᱮᱫᱟᱜ ᱢᱮᱱᱟᱭᱟ? ᱱᱚᱣᱟ ᱦᱚᱸᱛᱚ ᱟᱵᱚ ᱠᱩᱠᱞᱤ ᱪᱮ ᱩᱭᱦᱟᱹᱨᱚᱜ ᱫᱚᱨᱠᱟᱨ᱾ ᱛᱟᱨᱯᱚᱨᱮ ᱟᱨ ᱢᱤᱫᱴᱟᱝ ᱠᱟᱛᱷᱟ ᱪᱮᱫ ᱪᱤᱠᱟᱹᱜ ᱠᱟᱱᱟ, ᱡᱚᱛᱚ ᱦᱚᱲ ᱜᱮᱠᱚ ᱢᱮᱱᱟ ᱥᱚᱢᱟᱡᱽ ᱵᱚᱱ ᱵᱟᱧᱪᱟᱣᱟ, ᱡᱟᱹᱛᱤ ᱵᱚᱱ ᱵᱟᱧᱪᱟᱣᱟ, ᱟᱹᱰᱤ ᱱᱟᱪᱟᱨ ᱜᱮᱭᱟ ᱵᱚᱱ, ᱟᱵᱚ ᱫᱚ ᱟᱹᱰᱤ ᱵᱚᱱ ᱯᱚᱥᱲᱟ ᱦᱚᱪᱚᱜ ᱠᱟᱱᱟ, ᱠᱚᱪᱞᱚᱱ ᱦᱚᱪᱚᱜ ᱠᱟᱱᱟ ᱵᱚᱱ᱾ ᱛᱚ ᱪᱮᱫ ᱞᱮᱠᱟ ᱛᱮᱵᱚᱱ ᱵᱟᱧᱪᱟᱣᱟ? ᱥᱳᱥᱟᱞ ᱢᱤᱰᱤᱭᱟ ᱠᱚᱨᱮ, ᱯᱷᱮᱥᱵᱩᱠ, ᱦᱳᱣᱟᱴᱥᱚᱯ ᱡᱟᱦᱟᱸᱭ ᱠᱚᱵᱚᱱ ᱪᱟᱹᱞᱩᱭᱟ, ᱤᱭᱩᱴᱩᱵᱽ ᱠᱚ ᱧᱮᱞᱮᱫ ᱜᱮᱭᱟ ᱵᱚᱱ, ᱦᱟᱸᱰᱮᱱᱤᱡ ᱛᱮᱦᱮᱧ ᱠᱚᱞᱮᱠᱴᱚᱨ ᱟᱵᱚ ᱥᱟᱱᱛᱟᱲ ᱠᱩᱲᱤ ᱛᱟᱦᱮᱱᱟᱭ, ᱴᱷᱟᱶ ᱮᱱᱟᱭ ᱫᱤᱠᱩ ᱨᱮ᱾ ᱱᱚᱝᱠᱟ ᱢᱤᱫᱴᱟᱝ ᱥᱚᱢᱟᱡᱽ ᱨᱮ ᱰᱟᱢᱟᱰᱳᱞ ᱦᱩᱭᱩᱜ ᱠᱟᱱᱟ, ᱥᱟᱱᱛᱟᱲ ᱠᱚᱲᱟᱭ ᱛᱟᱦᱮᱱᱟ, ᱫᱤᱠᱩ ᱨᱮᱱ ᱟᱹᱜᱩ ᱠᱮᱫᱮᱭᱟ᱾ ᱱᱚᱣᱟ ᱠᱚ ᱪᱮᱫᱟᱜ ᱧᱮᱞ ᱯᱟᱲᱟᱣ ᱟᱵᱚᱱ ᱠᱟᱱᱟ? ᱟᱵᱚ ᱚᱸᱰᱮ ᱫᱚ ᱰᱟᱭᱨᱮᱠᱴ ᱠᱚᱲᱟ ᱵᱚᱱ ᱫᱳᱥᱮ ᱠᱟᱱᱟ, ᱪᱮ ᱠᱩᱲᱤ ᱵᱚᱱ ᱫᱳᱥᱮ ᱠᱟᱱᱟ᱾ ᱚᱸᱰᱮ ᱜᱮ ᱫᱳᱥ ᱵᱚᱱ ᱤᱫᱤᱭᱮᱫᱼᱟ, ᱩᱱᱠᱤᱱ ᱜᱮᱵᱚᱱ ᱡᱤᱛᱟᱹᱣ ᱛᱟᱞᱟᱭᱮᱫ ᱠᱤᱱᱟ᱾ ᱢᱮᱱᱠᱷᱟᱱ ᱩᱱᱠᱩ ᱠᱚ ᱮᱜᱮᱨ ᱠᱟᱛᱮᱱ ᱫᱚ ᱱᱚᱣᱟ ᱥᱚᱢᱟᱡᱽ ᱪᱮ ᱱᱚᱣᱟ ᱱᱚᱝᱠᱟᱱᱟᱜ ᱫᱚᱥᱟ ᱫᱚ ᱵᱟᱵᱚᱱ ᱪᱟᱵᱟ ᱫᱟᱲᱮᱭᱟᱜᱼᱟ᱾ ᱱᱚᱣᱟ ᱠᱚᱨᱮᱱᱟᱜ ᱢᱮᱱ ᱡᱚᱲ ᱫᱚ ᱦᱩᱭᱩᱜ ᱠᱟᱱᱟ, ᱡᱟᱦᱟᱸ ᱞᱮᱠᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ, ᱯᱮᱭᱟ ᱠᱟᱹᱴᱩᱵ ᱨᱮᱱᱟᱜ ᱯᱚᱨᱤᱵᱷᱟᱥᱟ ᱟᱹᱰᱤ ᱞᱮᱠᱟᱛᱮ ᱦᱩᱭ ᱫᱟᱲᱮᱭᱟᱜᱼᱟ᱾ ᱟᱵᱚ ᱫᱚ ᱪᱮᱫ ᱵᱚᱱ ᱵᱟᱰᱟᱭᱟ, ᱚᱱᱟ ᱦᱚᱸ ᱡᱚᱛᱷᱟᱛ ᱠᱟᱱ ᱜᱮᱭᱟ, ᱫᱷᱚᱨᱚᱢ, ᱠᱚᱨᱚᱢ, ᱫᱟᱨᱟᱢ᱾ ᱢᱮᱱᱠᱷᱟᱱ ᱚᱱᱟ ᱥᱟᱞᱟᱜ ᱛᱮ ᱟᱨᱦᱚᱸ ᱡᱤᱱᱤᱥ ᱚᱸᱰᱮ ᱩᱠᱩ ᱫᱚᱦᱚ ᱟᱠᱟᱱᱟ, ᱡᱮ ᱱᱚᱣᱟ ᱯᱮᱭᱟ ᱡᱤᱱᱤᱥ ᱫᱚ ᱟᱹᱰᱤ ᱢᱟᱨᱟᱝ ᱡᱤᱱᱤᱥ ᱠᱟᱱᱟ᱾ ᱟᱵᱚ ᱛᱮᱦᱮᱧ ᱱᱚᱰᱮ ᱡᱟᱦᱟᱸ ᱨᱮᱵᱚᱱ ᱫᱩᱲᱩᱵ ᱛᱤᱸᱜᱩ ᱟᱠᱟᱱᱟ, ᱱᱚᱣᱟ ᱢᱤᱫᱴᱟᱝ ᱦᱟᱥᱟ ᱠᱟᱱᱟ᱾ ᱦᱟᱥᱟ ᱢᱮᱱᱟᱜᱼᱟ ᱢᱮᱱᱛᱮ ᱟᱵᱚ ᱛᱮᱦᱮᱧ ᱢᱮᱱᱟᱜ ᱵᱚᱱᱟ᱾ ᱟᱨ ᱦᱟᱥᱟ ᱵᱟᱭ ᱛᱟᱦᱮᱱ ᱠᱷᱟᱱ ᱚᱠᱟᱨᱮᱢ ᱛᱟᱦᱮᱱᱟ? ᱪᱮᱬᱮ ᱢᱟᱵᱚᱱ ᱵᱟᱝ ᱠᱟᱱᱟ, ᱛᱩᱠᱟᱹ ᱨᱮ ᱵᱟᱵᱚᱱ ᱛᱟᱦᱮᱸ ᱫᱟᱲᱮᱭᱟᱜᱼᱟ᱾ ᱦᱟᱥᱟ ᱢᱟᱹᱱᱢᱤ ᱡᱤᱣᱤ ᱞᱟᱹᱜᱤᱫ ᱟᱹᱰᱤ ᱡᱚᱨᱩᱨᱤ ᱜᱮᱭᱟ᱾ ᱫᱚᱥᱟᱨ ᱨᱮ ᱟᱵᱚᱣᱟᱜ ᱨᱚᱲ ᱟᱲᱟᱝ ᱵᱟᱧᱪᱟᱣ ᱛᱟᱦᱮᱱ ᱞᱟᱹᱜᱤᱫ ᱟᱵᱚᱣᱟᱜ ᱥᱟᱶᱦᱮᱫ ᱟᱨ ᱟᱹᱨᱤᱪᱟᱹᱞᱤ ᱠᱚ ᱚᱞ ᱛᱚᱞ ᱟᱨ ᱥᱩᱡᱳᱜᱽ ᱥᱟᱺᱦᱤᱡ ᱛᱮ ᱟᱵᱚ ᱵᱚᱱ ᱥᱤᱠᱷᱱᱟᱹᱛᱚᱜ ᱢᱟ, ᱜᱮᱭᱟᱱ ᱵᱚᱱ ᱧᱟᱢ ᱢᱟ, ᱚᱱᱟ ᱞᱟᱹᱜᱤᱫ ᱛᱮ ᱟᱵᱚᱣᱟᱜ ᱚᱞ ᱦᱚᱸ ᱟᱹᱰᱤ ᱡᱚᱨᱩᱨᱤ ᱜᱮᱭᱟ᱾ ᱫᱚᱥᱟᱨ ᱠᱟᱛᱷᱟ, ᱥᱩᱠ ᱟᱨ ᱱᱤᱨᱟᱹᱭ ᱟᱨ ᱥᱟᱶᱟᱨ ᱥᱟᱺᱦᱤᱡ ᱛᱮᱵᱚᱱ ᱛᱟᱦᱮᱸ ᱫᱟᱲᱮᱭᱟᱜ ᱞᱟᱹᱜᱤᱫ ᱛᱮ ᱫᱷᱚᱨᱚᱢ ᱩᱢᱩᱞ ᱨᱮ ᱫᱷᱚᱨᱚᱢ ᱦᱚᱸ ᱟᱹᱰᱤ ᱡᱚᱨᱩᱨᱤ ᱜᱮᱭᱟ᱾ ᱚᱱᱟ ᱞᱮᱠᱟ ᱛᱮᱵᱚᱱ ᱢᱮᱱ ᱞᱮᱠᱷᱟᱱ ᱚᱱᱟᱜᱮ ᱦᱟᱥᱟ, ᱵᱷᱟᱥᱟ ᱟᱨ ᱫᱷᱚᱨᱚᱢ᱾ ᱟᱨ ᱱᱚᱣᱟ ᱠᱚᱜᱮ ᱡᱩᱫᱤ ᱵᱚᱱ ᱟᱫᱟ, ᱤᱱᱟᱹᱠᱷᱟᱱ ᱟᱵᱚᱣᱟᱜ ᱫᱚ ᱚᱥᱛᱤᱛᱛᱚ ᱜᱮ ᱟᱫᱚᱜᱼᱟ᱾ ᱪᱮᱫ ᱞᱮᱠᱟᱛᱮ ᱟᱫᱚᱜᱼᱟ? ᱟᱵᱚ ᱡᱩᱫᱤ ᱵᱚᱱ ᱢᱮᱱᱟ, ᱟᱢ ᱵᱚᱱ ᱡᱤᱣᱤᱫ ᱢᱮᱭᱟ, ᱡᱟᱦᱟᱸᱭ ᱜᱮ ᱢᱟᱹᱱᱢᱤ ᱢᱤᱫᱴᱟᱝ ᱟᱢ ᱵᱚᱱ ᱡᱤᱣᱤᱫ ᱢᱮᱭᱟ, ᱢᱮᱱᱠᱷᱟᱱ ᱩᱱᱤ ᱫᱚ ᱡᱚᱢ ᱦᱚᱸ ᱵᱟᱢ ᱮᱢᱟᱭᱟ, ᱥᱤᱛᱩᱝ ᱦᱚᱸ ᱥᱤᱛᱩᱝ ᱦᱚᱪᱚᱱᱚᱜᱼᱮ, ᱫᱟᱜ ᱧᱩᱨᱩᱜ ᱠᱷᱟᱱ ᱞᱚᱦᱚᱫ ᱦᱚᱸᱭ ᱞᱚᱦᱚᱫ ᱦᱚᱪᱚᱱᱚᱜ, ᱩᱢᱩᱞ ᱦᱚᱸ ᱵᱟᱢ ᱮᱢᱟᱭᱟ, ᱟᱡᱟᱜ ᱞᱟᱡᱟᱣ ᱫᱟᱯᱟᱞ ᱞᱟᱹᱜᱤᱫ ᱞᱩᱜᱽᱲᱤ ᱞᱟᱯᱚ ᱦᱚᱸ ᱵᱟᱢ ᱮᱢᱟᱭᱟ, ᱮᱱᱠᱷᱟᱱ ᱩᱱᱤ ᱢᱟᱹᱱᱢᱤ ᱫᱚ, ᱩᱱᱤ ᱦᱚᱲ ᱫᱚ ᱪᱮᱫ ᱞᱮᱠᱟᱛᱮ ᱡᱤᱣᱤᱫᱚᱜᱼᱟᱭ, ᱪᱮᱫ ᱞᱮᱠᱟᱛᱮ ᱵᱟᱧᱪᱟᱣᱟᱭ, ᱪᱮᱫ ᱞᱮᱠᱟᱛᱮ ᱵᱚᱝᱥᱚᱭ ᱵᱤᱥᱛᱟᱨᱟ ᱟᱨ ᱪᱮᱫ ᱞᱮᱠᱟᱛᱮ ᱥᱟᱨᱟ ᱡᱤᱭᱚᱱᱮ ᱠᱷᱟᱸᱰᱟᱣᱟ? ᱱᱚᱣᱟ ᱠᱤ ᱥᱚᱢᱵᱷᱚᱵ ᱦᱩᱭ ᱫᱟᱲᱮᱭᱟᱜᱼᱟ? ᱥᱚᱢᱵᱷᱚᱵ ᱦᱩᱭᱩᱜᱼᱟ? ᱵᱟᱭ ᱦᱩᱭ ᱫᱟᱲᱮᱭᱟᱜᱼᱟ᱾ ᱵᱟᱭ ᱦᱩᱭᱩᱜᱼᱟ ᱪᱮ? ᱩᱱᱤ ᱞᱟᱹᱜᱤᱫ ᱡᱚᱢ ᱦᱚᱸ ᱫᱚᱨᱠᱟᱨ, ᱞᱟᱡᱟᱣ ᱫᱟᱯᱟᱞ ᱞᱟᱹᱜᱤᱫ ᱫᱚᱛᱚ ᱯᱮᱱᱴ ᱞᱩᱜᱽᱲᱤ ᱞᱟᱯᱚ ᱫᱚᱨᱠᱟᱨ, ᱟᱨ ᱜᱤᱛᱤᱡ ᱡᱤᱨᱟᱹᱣ ᱫᱩᱲᱩᱵ ᱞᱟᱹᱜᱤᱫ ᱩᱢᱩᱞ ᱦᱚᱸ ᱫᱚᱨᱠᱟᱨ᱾ ᱩᱲᱤᱭᱟᱹ ᱛᱮ ᱚᱱᱟ ᱜᱮᱠᱚ ᱢᱮᱱ ᱟᱠᱟᱫᱼᱟ, ᱠᱷᱟᱫᱽᱫᱚ, ᱵᱚᱥᱛᱨᱚ, ᱵᱟᱥᱚᱜᱨᱚᱦᱚ᱾ ᱱᱚᱣᱟ ᱵᱮᱜᱚᱨ ᱢᱟᱹᱱᱢᱤ ᱡᱤᱣᱤ ᱫᱚ ᱵᱮᱠᱟᱨ ᱜᱮᱭᱟ᱾ ᱢᱤᱫᱴᱤᱡ ᱥᱚᱢᱟᱡᱽ ᱦᱚᱸ ᱚᱱᱠᱟ ᱜᱮ ᱵᱟᱧᱪᱟᱣ ᱞᱟᱹᱜᱤᱫ ᱛᱮ ᱟᱵᱚ ᱡᱟᱦᱟᱸ ᱞᱮᱠᱟ ᱦᱚᱲᱢᱚ ᱨᱮ ᱫᱟᱲᱮ ᱥᱟᱨᱥᱟᱣ ᱞᱟᱹᱜᱤᱫ ᱫᱟᱠᱟ ᱨᱮᱸᱜᱮᱡ ᱵᱚᱱᱟ, ᱚᱱᱟ ᱞᱮᱠᱟᱛᱮ ᱟᱨ ᱦᱚᱲᱢᱚ ᱨᱮ ᱫᱟᱲᱮ ᱦᱮᱡ ᱞᱮᱱ ᱮᱱᱟᱝ ᱜᱮ ᱟᱵᱚ ᱡᱚᱛᱚᱣᱟᱜ ᱵᱚᱱ ᱪᱤᱠᱟᱹ ᱫᱟᱲᱮᱭᱟᱜᱼᱟ᱾ ᱛᱮᱦᱮᱧ ᱫᱚ ᱚᱱᱠᱟ ᱜᱮ ᱫᱟᱠᱟ ᱵᱟᱝ ᱡᱚᱢ ᱟᱠᱟᱫ ᱦᱚᱲ ᱞᱮᱠᱟ, ᱡᱟᱦᱟᱸ ᱞᱮᱠᱟ ᱨᱮᱸᱜᱮᱡ ᱛᱮ ᱠᱚᱨᱚᱡ ᱢᱚᱴᱚᱡ ᱛᱟᱲᱟᱢ ᱵᱟᱵᱚᱱ ᱫᱤᱥᱟᱹᱭᱟ, ᱢᱩᱸ ᱜᱮᱢ ᱵᱮᱸᱜᱮᱫᱟ, ᱟᱵᱚᱣᱟᱜ ᱥᱚᱢᱟᱡᱽ ᱨᱮᱱᱟᱜ ᱦᱟᱞᱚᱛ ᱟᱨ ᱢᱩᱦᱤᱢ ᱫᱚ ᱚᱱᱠᱟ ᱜᱮ ᱵᱮᱱᱟᱣ ᱪᱟᱵᱟ ᱟᱠᱟᱱᱟ᱾ ᱟᱵᱚ ᱫᱚ ᱪᱮᱫ ᱵᱚᱱ ᱪᱮᱫ ᱟᱠᱟᱫᱼᱟ? ᱡᱟᱦᱟᱸ ᱫᱟᱨᱮ ᱨᱮ ᱫᱟᱜ ᱮᱢ ᱫᱩᱞᱟ, ᱚᱱᱟ ᱫᱟᱨᱮ ᱜᱮ ᱡᱤᱣᱤᱫᱚᱜᱼᱟ᱾ ᱥᱟᱹᱨᱤ ᱠᱟᱛᱷᱟ ᱠᱟᱱᱟ᱾ ᱡᱟᱦᱟᱸᱭ ᱦᱚᱲ ᱡᱚᱢ ᱧᱩᱭ ᱧᱟᱢᱟ, ᱩᱱᱤᱭᱟᱜ ᱦᱚᱲᱢᱚ ᱨᱮᱜᱮ ᱫᱟᱲᱮ ᱫᱚ ᱥᱟᱨᱥᱟᱜᱼᱟ, ᱟᱨ ᱵᱮᱜᱚᱨ ᱛᱮᱫᱚ ᱵᱟᱭ ᱥᱟᱨᱥᱟᱜᱼᱟ᱾ ᱢᱮᱱᱠᱷᱟᱱ ᱚᱱᱟ ᱞᱮᱠᱟᱜᱮ ᱥᱚᱢᱟᱡᱽ ᱦᱚᱸ ᱢᱤᱢᱤᱫ ᱫᱷᱟᱣ ᱫᱚ ᱨᱮᱸᱜᱮᱡ ᱜᱮᱭᱟ᱾ ᱥᱚᱢᱟᱡᱽ ᱦᱚᱸ ᱡᱩᱫᱤ ᱡᱚᱢ ᱵᱟᱭ ᱧᱟᱢᱟ, ᱥᱚᱢᱟᱡᱽ ᱦᱚᱸ ᱱᱚᱣᱟ ᱠᱷᱟᱫᱽᱫᱚ ᱵᱚᱥᱛᱨᱚ ᱵᱟᱥᱚᱜᱨᱚᱦᱚ ᱵᱷᱤᱛᱤᱨ ᱠᱷᱚᱱ ᱵᱟᱭ ᱧᱟᱢᱟ, ᱱᱩᱭ ᱥᱚᱢᱟᱡᱽ ᱦᱚᱸ ᱫᱟᱨᱮ ᱨᱮ ᱫᱟᱜ ᱵᱟᱢ ᱫᱩᱞᱟᱭ, ᱦᱚᱲ ᱫᱟᱠᱟ ᱩᱛᱩ ᱵᱟᱢ ᱮᱢᱟᱭ, ᱡᱟᱦᱟᱸ ᱞᱮᱠᱟᱭ ᱜᱩᱡᱩᱜᱼᱟ, ᱱᱩᱭ ᱥᱚᱢᱟᱡᱽ ᱦᱚᱸ ᱱᱤᱥᱪᱤᱱᱛᱚ ᱚᱱᱠᱟ ᱜᱮᱭ ᱜᱩᱡᱩᱜᱼᱟ᱾ ᱚᱱᱟᱛᱮ ᱟᱵᱚᱣᱟᱜ ᱥᱚᱢᱟᱡᱽ ᱫᱚ ᱩᱱᱤ ᱨᱮᱸᱜᱮᱡ ᱟᱨ ᱱᱟᱪᱟᱨ ᱱᱤᱫᱷᱟᱹᱱ ᱥᱟᱞᱟᱜ ᱮ ᱥᱚᱢᱟᱱ ᱟᱠᱟᱱᱟ᱾ ᱱᱟ ᱩᱱᱤ ᱛᱟᱞᱟᱨᱮ ᱛᱮᱦᱮᱧ ᱞᱟᱡᱟᱣ ᱵᱚᱛᱚᱨ ᱫᱮᱭᱟ ᱞᱟᱹᱜᱤᱫ ᱞᱩᱜᱽᱲᱤ ᱞᱟᱯᱚ ᱢᱮᱱᱟᱜᱼᱟ, ᱱᱟ ᱩᱱᱤᱭᱟᱜ ᱚᱲᱟᱜ ᱩᱢᱩᱞ ᱞᱟᱹᱜᱤᱫ ᱟᱡᱟᱜ ᱢᱮᱱ ᱜᱟᱱᱚᱜᱼᱟ ᱚᱲᱟᱜ ᱫᱩᱣᱟᱹᱨ ᱢᱮᱱᱟᱜᱼᱟ ᱩᱢᱩᱞᱚᱜ ᱞᱟᱹᱜᱤᱫ, ᱪᱮ ᱩᱱᱤ ᱛᱟᱞᱟᱨᱮ ᱡᱚᱢ ᱧᱩ ᱢᱮᱱᱟᱜᱼᱟ ᱛᱟᱭ᱾ ᱚᱱᱟ ᱪᱮᱫ ᱞᱮᱠᱟᱛᱮ ᱵᱟᱹᱱᱩᱜᱼᱟ ᱵᱚᱱ ᱢᱮᱱᱟ? ᱡᱟᱦᱟᱸ ᱞᱮᱠᱟ ᱵᱚᱱ ᱢᱮᱱᱮᱜᱼᱟ ᱠᱷᱟᱫᱽᱫᱚ ᱵᱚᱥᱛᱨᱚ ᱵᱟᱥᱚᱜᱨᱚᱦᱚ, ᱵᱟᱥᱚᱜᱨᱚᱦᱚ ᱢᱮᱱᱫᱚ ᱛᱟᱦᱮᱱ ᱩᱢᱩᱞ᱾ ᱡᱟᱹᱛᱤ ᱧᱩᱛᱩᱢ ᱛᱮ ᱫᱷᱟᱹᱨᱛᱤ ᱡᱟᱠᱟᱛ ᱨᱮ ᱡᱟᱭᱜᱟ ᱠᱚ ᱦᱟᱹᱴᱤᱧ ᱟᱠᱟᱣᱟᱱᱟ᱾ ᱱᱚᱣᱟ ᱠᱟᱛᱷᱟ ᱯᱮ ᱯᱟᱹᱛᱭᱟᱹᱜ ᱠᱟᱱᱟ ᱪᱮ ᱵᱟᱝᱟ ᱛᱟᱵᱚᱱ, ᱮᱸᱜᱮᱧ ᱠᱚ, ᱟᱹᱯᱩᱧ ᱠᱚ, ᱵᱟᱵᱟ ᱠᱚ? ᱟᱵᱚ ᱱᱚᱰᱮ ᱫᱚ, ᱟᱵᱚ ᱫᱚ ᱪᱷᱩᱴᱠᱤ ᱟᱭᱳ ᱨᱮᱱ ᱦᱚᱯᱚᱱ ᱠᱟᱱᱟ ᱵᱚᱱ᱾ ᱯᱟᱹᱛᱭᱟᱹᱜ ᱠᱟᱱᱟ ᱯᱮ ᱥᱮ ᱵᱟᱝᱟ? ᱵᱩᱲᱠᱤ ᱟᱭᱳ ᱫᱚ ᱦᱩᱭᱩᱜ ᱠᱟᱱᱟᱭ ᱩᱲᱤᱭᱟᱹ᱾ ᱱᱚᱣᱟ ᱫᱚ ᱟᱵᱚᱣᱟᱜ ᱫᱤᱥᱚᱢ ᱫᱚ ᱵᱟᱝ᱾ ᱦᱩᱭ ᱫᱟᱲᱮᱭᱟᱜᱼᱟ ᱫᱷᱟᱹᱨᱛᱤ ᱨᱮᱱ ᱯᱩᱭᱞᱩ ᱢᱟᱱᱣᱟ ᱟᱹᱫᱤᱵᱟᱹᱥᱤ ᱛᱟᱦᱮᱸ ᱠᱟᱱᱟ ᱵᱚᱱ, ᱢᱮᱱᱠᱷᱟᱱ ᱟᱵᱚ ᱫᱚᱵᱚᱱ ᱮᱲᱮ ᱦᱚᱪᱚ ᱟᱠᱟᱱᱟ᱾ ᱩᱲᱤᱭᱟᱹ ᱠᱚᱣᱟᱜ ᱜᱚᱵᱚᱞ ᱟᱨ ᱩᱲᱤᱭᱟᱹ ᱠᱚᱣᱟᱜ ᱥᱟᱥᱚᱱ ᱛᱟᱞᱟᱨᱮ ᱟᱵᱚ ᱫᱚ ᱢᱮᱱᱟᱜ ᱵᱚᱱᱟ᱾ ᱤᱥᱠᱩᱞᱮᱢ ᱪᱟᱞᱟᱣ ᱞᱮᱱᱠᱷᱟᱱ ᱩᱲᱤᱭᱟᱹ ᱚᱞ ᱜᱮ ᱧᱮᱞᱚᱜᱼᱟ᱾ ᱚᱯᱷᱤᱥ ᱮᱢ ᱪᱟᱞᱟᱣ ᱞᱮᱱᱠᱷᱟᱱ ᱩᱲᱤᱭᱟᱹ ᱛᱮ ᱨᱚᱲ ᱯᱟᱲᱟᱣ ᱟᱢᱟ᱾ ᱟᱨ ᱵᱟᱠᱷᱟᱱ ᱫᱚ ᱨᱮᱸᱜᱮᱡ ᱛᱮᱢ ᱛᱟᱦᱮᱱᱟ, ᱨᱮᱥᱚᱱ ᱠᱟᱨᱰ ᱦᱚᱸ ᱵᱟᱢ ᱧᱟᱢᱟ, ᱵᱷᱚᱛᱟ ᱦᱚᱸ ᱵᱟᱢ ᱧᱟᱢᱟ, ᱜᱤᱫᱽᱨᱟᱹ ᱦᱚᱸ ᱤᱥᱠᱩᱞ ᱨᱮ ᱵᱟᱭ ᱚᱱᱟ ᱫᱚ ᱜᱟᱞᱢᱟᱨᱟᱣ ᱧᱟᱢᱚᱜᱼᱟ ᱱᱟᱦᱟᱜ᱾ ᱥᱟᱱᱛᱟᱲ ᱠᱟᱱᱟᱢ ᱢᱮᱱᱛᱮ ᱠᱳᱱᱳᱥᱤ ᱱᱚᱰᱮ ᱫᱚ ᱢᱟᱹᱱ ᱟᱨ ᱢᱚᱦᱚᱛ ᱜᱮ ᱵᱟᱹᱱᱩᱜᱼᱟ᱾ ᱤᱱᱟᱹ ᱠᱷᱟᱹᱛᱤᱨ ᱟᱵᱚᱣᱟᱜ ᱨᱚᱲ ᱟᱲᱟᱝ ᱱᱚᱰᱮ ᱵᱟᱵᱚᱱ ᱵᱟᱧᱪᱟᱣ ᱫᱟᱲᱮᱭᱟᱜᱼᱟ᱾ ᱢᱮᱱ ᱜᱟᱱᱚᱜᱼᱟ, ᱟᱠᱚᱣᱟᱜ ᱡᱟᱦᱟᱸ ᱵᱷᱟᱥᱟ, ᱵᱷᱟᱥᱟ ᱠᱟᱛᱷᱟ ᱵᱚᱱ ᱢᱮᱱᱮᱫᱼᱟ, ᱵᱷᱟᱥᱟ, ᱫᱤᱠᱩ ᱡᱟᱹᱛᱤ ᱫᱚ ᱱᱚᱣᱟ ᱫᱤᱥᱚᱢ ᱨᱮ ᱢᱤᱫᱴᱟᱝ ᱡᱟᱹᱛᱤ ᱞᱮᱠᱟᱛᱮ ᱳᱰᱤᱥᱟ ᱠᱚ ᱵᱟᱪᱷᱟᱣ ᱡᱚᱝ ᱟᱠᱟᱱᱟ᱾ ᱳᱰᱤᱥᱟ ᱫᱤᱥᱚᱢ ᱵᱮᱱᱟᱣ ᱮᱱᱟ, ᱢᱮᱱᱫᱚ ᱵᱷᱟᱥᱟ ᱦᱚᱸᱠᱚ ᱧᱟᱢ ᱠᱮᱜᱼᱟ᱾ ᱚᱱᱟ ᱥᱟᱞᱟᱜ ᱛᱮ ᱵᱷᱟᱥᱟ ᱦᱚᱸᱠᱚ ᱞᱟᱹᱜᱩ ᱠᱮᱜᱼᱟ᱾ ᱚᱱᱟ ᱥᱟᱞᱟᱜ ᱛᱮ ᱢᱟᱨᱟᱝ ᱢᱟᱨᱟᱝ, ᱦᱚᱞᱟ ᱢᱟᱦᱫᱮᱨ ᱯᱮ ᱱᱚᱝᱠᱟ ᱛᱮ ᱦᱮᱡ ᱮᱱ ᱜᱮᱭᱟ ᱨᱚᱛᱷᱚ, ᱡᱚᱜᱚᱱᱱᱟᱛᱷ ᱯᱚᱨᱤᱠᱨᱚᱢᱟ ᱨᱚᱛᱷᱚ ᱦᱮᱡ ᱞᱮᱱᱟ᱾ ᱟᱠᱚᱣᱟᱜ ᱫᱷᱚᱨᱚᱢ ᱦᱚᱸᱠᱚ ᱫᱤᱲᱦᱚ ᱟᱠᱟᱜᱼᱟ᱾ ᱩᱱᱠᱩ ᱫᱚ ᱪᱮᱫ ᱦᱚᱸ ᱵᱟᱠᱚ ᱚᱵᱷᱟᱵᱟ᱾ ᱟᱨ ᱟᱵᱚ ᱞᱟᱹᱜᱤᱫ ᱡᱩᱫᱤᱢ ᱠᱚᱭᱚᱜ ᱞᱮᱠᱷᱟᱱ ᱫᱤᱥᱚᱢ ᱦᱚᱸ ᱛᱟᱵᱚᱱ ᱵᱟᱹᱱᱩᱜᱼᱟ, ᱚᱞ ᱦᱚᱸ ᱛᱟᱵᱚᱱ ᱢᱮᱱᱟᱜ ᱛᱩᱞᱩᱡ ᱛᱮ ᱵᱟᱹᱱᱩᱜᱼᱟ, ᱟᱨ ᱫᱷᱚᱨᱚᱢ ᱢᱟ ᱢᱮᱱᱟᱜ ᱛᱩᱞᱩᱡ ᱛᱮ ᱡᱚᱛᱚ ᱟᱫ ᱪᱟᱵᱟ ᱟᱠᱟᱱᱟ, ᱢᱟᱱᱮ ᱪᱮᱫ ᱦᱚᱸ ᱵᱟᱹᱱᱩᱜᱼᱟ ᱟᱵᱚ ᱫᱚ᱾ ᱚᱱᱟᱛᱮ ᱟᱵᱚ ᱛᱮᱦᱮᱧ ᱦᱟᱥᱟ, ᱵᱷᱟᱥᱟ, ᱫᱷᱚᱨᱚᱢ ᱯᱮᱭᱟ ᱡᱤᱱᱤᱥ ᱡᱩᱫᱤ ᱵᱚᱱ ᱠᱮᱴᱮᱡ ᱞᱮᱠᱷᱟᱱ ᱡᱚᱛᱚ ᱞᱮᱠᱟᱱᱟᱜ ᱯᱨᱚᱵᱞᱮᱢ ᱪᱟᱵᱟᱜᱼᱟ᱾ ᱢᱮᱱ ᱜᱟᱱᱚᱜᱼᱟ, ᱡᱟᱦᱟᱸ ᱞᱮᱠᱟ ᱚᱠᱚᱭ ᱪᱚᱝ ᱵᱚᱦᱚᱜ ᱡᱩᱫᱤ ᱦᱟᱹᱥᱩ ᱠᱮᱫᱮᱭᱟ, ᱟᱵᱚ ᱫᱚ ᱪᱮᱫ ᱪᱤᱠᱟᱹᱜ ᱠᱟᱱᱟ? ᱵᱚᱦᱚᱜ ᱦᱟᱹᱥᱩ ᱨᱟᱱ ᱵᱚᱱ ᱮᱢᱟᱭ ᱠᱟᱱᱟ, ᱚᱱᱠᱟ ᱫᱚ ᱵᱟᱝ᱾ ᱯᱟᱪᱷᱮᱱ ᱧᱮᱞᱟᱵᱚᱱ, ᱚᱱᱟ ᱢᱟᱲᱟᱝ ᱨᱮ ᱯᱟᱪᱷᱮᱱ ᱪᱮᱫ ᱮ ᱡᱚᱢ ᱟᱠᱟᱫᱼᱟ, ᱩᱞᱴᱟᱹ ᱯᱩᱞᱴᱟᱹ, ᱯᱟᱪᱷᱮᱱ ᱦᱚᱡᱚᱢ ᱠᱚᱛᱟᱭ ᱰᱤᱥᱴᱟᱵᱚᱜ ᱠᱟᱱᱟ, ᱯᱟᱪᱷᱮᱱ ᱜᱮᱥᱴᱨᱤᱠ ᱠᱚ ᱵᱟᱲᱦᱟᱜ ᱠᱟᱱᱟ, ᱯᱟᱪᱷᱮᱱ ᱪᱚᱝ ᱴᱚᱠᱥᱤᱠ ᱠᱟᱱᱟ, ᱪᱮᱫ ᱠᱚ ᱞᱟᱡ ᱵᱷᱤᱛᱤᱨ ᱨᱮ ᱯᱟᱪᱷᱮᱱ ᱵᱟᱹᱲᱤᱡᱟᱜ ᱠᱚ ᱵᱮᱱᱟᱜ ᱛᱮ, ᱚᱱᱟᱛᱮ ᱯᱟᱪᱷᱮᱱ ᱥᱟᱭᱤᱰ ᱤᱯᱷᱮᱠᱴ ᱛᱮ ᱵᱚᱦᱚᱜ ᱦᱟᱹᱥᱩ ᱫᱟᱲᱮᱭᱟᱭ ᱠᱟᱱᱟ᱾ ᱠᱟᱛᱷᱟ ᱱᱟᱦᱟᱜ ᱟᱵᱚ ᱫᱚ ᱚᱱᱟ ᱨᱮᱱᱟᱜ ᱨᱮᱦᱮᱫ ᱛᱮᱫ ᱯᱟᱱᱛᱮ ᱯᱟᱲᱟᱣ ᱟᱵᱚᱱ ᱠᱟᱱᱟ᱾ ᱛᱮᱦᱮᱧ ᱱᱚᱰᱮ ᱟᱵᱚᱣᱟᱜ ᱡᱷᱟᱲᱠᱷᱚᱸᱰ ᱫᱤᱥᱚᱢ ᱵᱮᱱᱟᱣ ᱮᱱᱟ, ᱚᱱᱟ ᱫᱚ ᱢᱤᱫᱴᱟᱝ ᱫᱤᱥᱚᱢ ᱵᱚᱱ ᱧᱟᱢ ᱠᱮᱜᱼᱟ᱾ ᱢᱮᱱ ᱜᱟᱱᱚᱜᱼᱟ, ᱵᱟᱥᱟ ᱩᱢᱩᱞ ᱠᱟᱱᱟ ᱛᱟᱵᱚᱱ᱾ ᱥᱟᱱᱛᱟᱲ, ᱟᱹᱫᱤᱵᱟᱹᱥᱤ, ᱢᱟᱦᱞᱮ, ᱢᱩᱰᱟᱹ, ᱞᱟᱲᱠᱟ ᱠᱚ, ᱡᱟᱦᱟᱸ ᱛᱤᱱᱟᱹᱜ ᱟᱹᱫᱤᱵᱟᱹᱥᱤ ᱡᱟᱹᱛᱤ, ᱩᱱᱠᱩ ᱞᱟᱹᱜᱤᱫ ᱢᱤᱫᱴᱟᱝ ᱫᱤᱥᱚᱢ ᱵᱚᱱ ᱟᱞᱟᱜᱽ ᱠᱮᱜᱼᱟ, ᱪᱚᱞᱚ ᱡᱷᱟᱲᱠᱷᱚᱸᱰ ᱫᱤᱥᱚᱢ᱾ ᱦᱟᱥᱟ ᱵᱚᱱ ᱧᱟᱢ ᱠᱮᱜᱼᱟ᱾ ᱚᱱᱟ ᱦᱟᱥᱟ ᱨᱮ ᱟᱵᱚ ᱫᱚ ᱚᱲᱟᱜ ᱫᱩᱣᱟᱹᱨ ᱮᱱᱟ ᱛᱟᱵᱚᱱ᱾ ᱚᱱᱟ ᱵᱟᱫ ᱟᱵᱚᱣᱟᱜ ᱨᱚᱲ ᱟᱲᱟᱝ ᱚᱸᱰᱮ ᱟᱵᱚ ᱫᱚ ᱛᱷᱟᱯᱚᱱ ᱞᱟᱹᱠᱛᱤ ᱛᱟᱦᱮᱸ ᱠᱟᱱᱟ᱾ ᱚᱱᱟ ᱥᱟᱞᱟᱜ ᱛᱮ ᱟᱵᱚᱣᱟᱜ ᱫᱷᱚᱨᱚᱢ ᱦᱚᱸ ᱫᱤᱲᱦᱚ ᱨᱮᱱᱟᱜ ᱠᱟᱛᱷᱟ ᱛᱟᱦᱮᱸ ᱠᱟᱱᱟ, ᱢᱮᱱᱠᱷᱟᱱ ᱚᱱᱟ ᱠᱚᱢᱟ ᱵᱟᱹᱱᱩᱜᱼᱟ᱾ ᱡᱩᱫᱤ ᱚᱸᱰᱮ ᱡᱷᱟᱲᱠᱷᱚᱸᱰ ᱨᱮ ᱥᱟᱱᱛᱟᱲ ᱨᱟᱡᱽ ᱵᱷᱟᱥᱟ ᱦᱩᱭ ᱞᱮᱱ ᱠᱷᱟᱱ, ᱪᱮᱫᱟᱜ ᱥᱮ ᱟᱵᱚᱣᱟᱜ ᱫᱤᱥᱚᱢ ᱠᱟᱱᱟ, ᱟᱵᱚ ᱚᱲᱟᱜ ᱨᱮᱫᱚ ᱵᱮᱸᱜᱟᱲ ᱵᱚᱱ, ᱟᱵᱚᱣᱟᱜ ᱵᱟᱹᱫᱽ ᱨᱮᱫᱚ ᱱᱤᱭᱟᱹ ᱫᱷᱟᱣ ᱥᱚᱨᱱᱚ ᱵᱚᱱ ᱪᱟᱥᱟ, ᱟᱨ ᱪᱮᱫ ᱦᱩᱲᱩ ᱵᱚᱱ ᱪᱟᱥᱟ, ᱠᱚᱯᱮ ᱡᱷᱤᱸᱜᱟᱹ ᱠᱚ ᱪᱮᱫ ᱠᱚ ᱦᱤᱡᱩᱜᱼᱟ, ᱟᱵᱚᱣᱟᱜ ᱵᱟᱹᱫᱽ ᱨᱮᱫᱚ ᱟᱵᱚ ᱠᱩᱥᱤ᱾ ᱡᱷᱟᱲᱠᱷᱚᱸᱰ ᱫᱚ ᱟᱵᱚᱣᱟᱜ ᱫᱤᱥᱚᱢ ᱠᱟᱱᱟ, ᱟᱞᱮᱭᱟᱜ ᱫᱤᱥᱚᱢ ᱨᱮ ᱟᱞᱮ ᱪᱮᱫ ᱵᱷᱟᱥᱟ ᱞᱮ ᱞᱟᱹᱭ ᱜᱟᱱᱚᱜᱼᱟ, ᱟᱞᱮ ᱞᱮ ᱵᱟᱲᱟᱭᱟ᱾ ᱟᱯᱮ ᱩᱨᱫᱩ ᱠᱟᱱᱟ ᱯᱮ ᱪᱮ ᱦᱤᱱᱫᱤ ᱠᱟᱱᱟ ᱯᱮ ᱪᱮ ᱵᱟᱝᱜᱟᱞᱤ ᱠᱟᱱᱟ ᱯᱮ, ᱟᱯᱮ ᱫᱚ ᱟᱞᱮ ᱴᱷᱮᱱ ᱰᱤᱥᱟᱭᱤᱰ ᱨᱮᱱ ᱫᱚ ᱯᱮ ᱪᱤᱞᱤ ᱠᱟᱱᱟ? ᱛᱮᱦᱮᱧ ᱱᱚᱰᱮ ᱳᱰᱤᱥᱟ ᱨᱮ ᱡᱩᱫᱤ ᱟᱵᱚ ᱱᱚᱵᱤᱱ ᱦᱟᱲᱟᱢ ᱵᱚᱱ ᱢᱮᱛᱟᱭᱟ, ᱱᱚᱰᱮ ᱥᱟᱱᱛᱟᱲᱤ ᱨᱟᱡᱽ ᱵᱷᱟᱥᱟᱭ ᱯᱮ, ᱱᱩᱠᱩ ᱠᱚ ᱨᱮᱵᱮᱱᱟ? ᱫᱟᱞ ᱵᱚᱱᱟ ᱠᱚ᱾ ᱛᱟᱦᱞᱮ ᱮᱭᱥᱮ ᱛᱮᱦᱚᱸ ᱛᱚ ᱟᱯᱮ ᱟᱹᱫᱤᱵᱟᱹᱥᱤ ᱡᱷᱟᱲᱠᱷᱚᱸᱰ ᱵᱮᱱᱟᱣ ᱠᱟᱱᱟ, ᱱᱚᱰᱮ ᱟᱞᱮ ᱫᱚᱦᱚ ᱟᱠᱟᱫ ᱯᱮ, ᱟᱨᱚ ᱵᱷᱟᱥᱟ ᱯᱮ ᱠᱚᱠᱚᱭ ᱠᱟᱱᱟ᱾ ᱠᱟᱛᱷᱟ ᱠᱟᱱᱟ ᱪᱮ ᱵᱟᱝ? ᱚᱱᱠᱟ ᱜᱮ ᱛᱚ, ᱚᱱᱟᱛᱮ ᱟᱵᱚ ᱞᱟᱹᱜᱤᱫ ᱫᱚ ᱡᱷᱟᱲᱠᱷᱚᱸᱰ ᱟᱞᱟᱜᱽ ᱠᱟᱱᱟ, ᱡᱷᱟᱲᱠᱷᱚᱸᱰ ᱨᱮ ᱵᱷᱟᱥᱟ ᱟᱵᱚᱣᱟᱜ ᱞᱟᱹᱜᱩ ᱫᱚᱨᱠᱟᱨ ᱠᱟᱱᱟ᱾ ᱟᱨ ᱚᱸᱰᱮ ᱞᱟᱹᱜᱩ ᱞᱮᱱᱠᱷᱟᱱ ᱵᱟᱹᱠᱤ ᱚᱱᱟ ᱨᱮᱱᱟᱜ ᱫᱷᱟᱨᱮ ᱛᱮ ᱡᱟᱦᱟᱸ ᱜᱮ ᱯᱚᱱᱚᱛ ᱢᱮᱱᱟᱜ ᱟᱠᱟᱫ, ᱚᱱᱟ ᱠᱚᱨᱮ ᱱᱚᱣᱟ ᱨᱮᱱᱟᱜ ᱫᱚᱥᱟ ᱨᱟᱡᱽ ᱯᱟᱹᱨᱥᱤ ᱞᱮᱠᱟᱛᱮ ᱦᱤᱡᱩᱜᱼᱟ᱾ ᱟᱨ ᱥᱠᱩᱞ ᱠᱚᱞᱮᱡᱽ ᱨᱮ ᱡᱟᱦᱟᱸ ᱞᱮᱠᱟ ᱚᱠᱚᱭ ᱠᱚ ᱚᱱᱟ ᱠᱚᱨᱮ 10 ᱯᱞᱟᱥ ᱜᱤᱫᱽᱨᱟᱹ ᱠᱚ ᱢᱮᱱᱟᱜ ᱠᱚ ᱠᱷᱟᱱ, ᱱᱩᱠᱩ ᱴᱷᱤᱠ ᱠᱚ ᱞᱟᱹᱭ ᱫᱟᱲᱮᱭᱟᱜᱼᱟ᱾ ᱥᱚᱵᱡᱮᱠᱴ ᱢᱤᱫᱴᱟᱝ ᱵᱟᱪᱷᱟᱣ ᱦᱩᱭᱩᱜᱼᱟ᱾ ᱯᱷᱟᱥᱴ ᱞᱮᱝᱜᱩᱭᱮᱡᱽ ᱩᱲᱤᱭᱟᱹ, ᱩᱲᱤᱭᱟᱹ, ᱦᱮᱸ, ᱥᱮᱠᱮᱱᱰ ᱞᱮᱝᱜᱩᱭᱮᱡᱽ ᱤᱝᱞᱤᱥ, ᱛᱟᱨᱯᱚᱨᱮ ᱟᱨᱦᱚᱸ ᱢᱤᱫᱴᱟᱝ ᱢᱮᱱᱟᱜᱼᱟ ᱛᱷᱟᱨᱰ ᱞᱮᱝᱜᱩᱭᱮᱡᱽ᱾ ᱚᱠᱚᱭ ᱚᱸᱰᱮ ᱦᱤᱱᱫᱤ ᱤᱫᱤᱭᱮᱫᱼᱟᱭ, ᱥᱚᱝᱥᱠᱨᱤᱛ ᱤᱫᱤᱭᱮᱫᱼᱟ, ᱟᱨ ᱚᱱᱟ ᱨᱮᱱᱟᱝ ᱥᱩᱵᱤᱫᱷᱟ ᱡᱩᱫᱤ ᱦᱮᱡ ᱞᱮᱱᱠᱷᱟᱱ ᱚᱸᱰᱮ ᱥᱟᱱᱛᱟᱲᱤ ᱤᱫᱤ ᱠᱟᱛᱮ ᱦᱚᱸ ᱢᱤᱫ ᱦᱚᱲ 10 ᱵᱳᱨᱰ ᱮ ᱮᱢ ᱫᱟᱲᱮᱭᱟᱜᱼᱟ᱾ ᱢᱟᱱᱮ ᱟᱹᱰᱤ ᱞᱮᱠᱟᱱᱟᱜ ᱥᱩᱵᱤᱫᱷᱟᱭ ᱧᱟᱢᱟ᱾ ᱟᱪᱪᱷᱟ, ᱱᱚᱛᱮ ᱢᱟ ᱱᱚᱣᱟ ᱠᱟᱛᱷᱟ, ᱥᱟᱱᱛᱟᱲᱤ ᱵᱷᱟᱥᱟ ᱯᱨᱚᱛᱷᱚᱢ ᱞᱮᱝᱜᱩᱭᱮᱡᱽ ᱞᱮᱱᱠᱷᱟᱱ ᱪᱮᱫ ᱥᱩᱵᱤᱫᱷᱟ ᱵᱚᱱ ᱧᱟᱢᱟ? ᱪᱮᱫᱟᱜ ᱛᱮᱦᱮᱧ ᱥᱟᱞᱠᱷᱟᱱ ᱢᱩᱨᱢᱩ ᱜᱚᱢᱠᱮ ᱟᱨ ᱟᱹᱫᱤᱵᱟᱹᱥᱤ ᱥᱮᱸᱜᱮᱞ ᱚᱵᱷᱤᱡᱟᱱ ᱱᱚᱣᱟ ᱯᱟᱹᱪᱷᱞᱟᱹ ᱨᱮ ᱞᱟᱹᱲᱦᱟᱹᱭ ᱠᱟᱱᱟ? ᱱᱚᱣᱟ ᱦᱚᱸᱛᱚ ᱵᱟᱲᱟᱭ ᱫᱚᱨᱠᱟᱨ᱾ ᱠᱟᱛᱷᱟ ᱠᱟᱱᱟ ᱥᱮ ᱵᱟᱝ? ᱥᱟᱱᱛᱟᱲᱤ ᱨᱟᱡᱽᱵᱷᱟᱥᱟ ᱞᱮᱱᱠᱷᱟᱱ ᱚᱝᱜᱚᱱᱵᱟᱲᱤ ᱡᱮᱛᱮ ᱵᱮᱲᱮ ᱜᱤᱫᱽᱨᱟᱹ ᱛᱟᱵᱚᱱ ᱠᱚ ᱪᱟᱞᱟᱜᱼᱟ, ᱚᱲᱟᱜ ᱨᱮᱵᱚᱱ ᱢᱮᱛᱟ ᱠᱚᱣᱟ ᱩᱞ ᱠᱟᱱᱟ, ᱟᱨ ᱥᱠᱩᱞ ᱨᱮᱫᱚ ᱠᱚ ᱯᱟᱲᱦᱟᱣ ᱠᱚᱣᱟ ᱟᱢᱵᱚ ᱠᱟᱱᱟ᱾ ᱤᱱᱟᱹ ᱠᱷᱟᱱ ᱢᱟ ᱯᱟᱴᱷᱚ ᱥᱟᱵ ᱢᱟ ᱢᱩᱥᱠᱤᱞᱚᱜ ᱜᱮᱭᱟ ᱪᱮ? ᱢᱩᱥᱠᱤᱞᱚᱜᱼᱟ ᱪᱮ ᱵᱟᱝ? ᱟᱵᱚ ᱵᱚᱱ ᱵᱟᱲᱟᱭᱟ ᱱᱚᱰᱮ ᱠᱷᱚᱱ ᱥᱤᱫᱷᱟᱹᱢ ᱪᱟᱞᱟᱜ ᱠᱷᱟᱱ ᱚᱸᱰᱮ ᱫᱚ ᱵᱚᱦᱚᱲᱫᱟ ᱠᱟᱱᱟ, ᱦᱮᱸ ᱪᱮ? ᱤᱱᱟᱹ ᱠᱷᱟᱱ ᱟᱵᱚ ᱪᱮᱫ ᱪᱤᱠᱟᱹᱜ ᱠᱟᱱᱟ? ᱱᱚᱰᱮ ᱠᱷᱚᱱᱮᱢ ᱪᱟᱞᱟᱜᱼᱟ ᱦᱟᱸᱰᱮ ᱡᱷᱚᱨᱟᱰᱤ, ᱟᱨᱚᱢ ᱪᱟᱞᱟᱜᱼᱟ ᱱᱟᱛᱮ ᱵᱚᱦᱚᱲᱫᱟ᱾ ᱤᱱᱟᱹ ᱠᱷᱟᱱ ᱱᱚᱰᱮ ᱠᱷᱚᱱ ᱥᱤᱫᱷᱟᱹ ᱪᱟᱞᱟᱜ ᱜᱮ ᱵᱚᱦᱚᱲᱫᱟ ᱦᱚᱲᱮ ᱞᱚᱜᱚᱱᱮ ᱥᱮᱴᱮᱨᱚᱜᱼᱟ ᱪᱮ ᱦᱟᱱᱮ ᱡᱷᱚᱨᱟᱰᱤ ᱥᱮᱫ ᱛᱮ ᱟᱹᱪᱩᱨ ᱠᱟᱛᱮ ᱞᱚᱜᱚᱱᱮ ᱥᱮᱴᱮᱨᱚᱜᱼᱟ? ᱥᱤᱫᱷᱟᱹ ᱵᱟᱞᱟ ᱜᱮ ᱞᱚᱜᱚᱱᱮ ᱥᱮᱴᱮᱨᱚᱜᱼᱟ ᱪᱮ? ᱩᱲᱤᱭᱟᱹ ᱜᱤᱫᱽᱨᱟᱹ ᱫᱚ ᱪᱮᱫ ᱪᱤᱠᱟᱹᱜ ᱠᱟᱱᱟ? ᱚᱲᱟᱜ ᱨᱮᱦᱚᱸ ᱟᱢᱵᱚ ᱜᱮ ᱟᱨ ᱥᱠᱩᱞ ᱨᱮᱦᱚᱸ ᱯᱟᱲᱦᱟᱣ ᱢᱟ ᱟᱢᱵᱚ ᱜᱮ᱾ ᱮᱱᱠᱷᱟᱱ ᱢᱟ ᱴᱷᱤᱠᱟᱹᱭ ᱜᱮᱭᱟ, ᱟᱵᱚ ᱫᱚ ᱵᱟᱝᱟ ᱥᱟᱱᱛᱟᱲ, ᱚᱱᱟ ᱵᱟᱫ ᱩᱲᱤᱭᱟᱹ ᱪᱮᱫᱚᱜ ᱢᱮ, ᱚᱱᱟ ᱵᱟᱫ ᱤᱝᱞᱤᱥ ᱪᱮᱫᱚᱜ ᱢᱮ᱾ ᱟᱨ ᱩᱲᱤᱭᱟᱹ ᱵᱟᱢ ᱵᱟᱲᱟᱭ ᱞᱮᱠᱷᱟᱱ ᱫᱚ ᱤᱝᱞᱤᱥ ᱦᱚᱸ ᱵᱟᱢ ᱪᱮᱫ ᱠᱮᱭᱟ᱾ ᱟᱨ ᱪᱮᱫ ᱞᱮᱠᱟᱛᱮᱢ ᱚᱞᱚᱜᱼᱟ? ᱚᱱᱟ ᱠᱷᱟᱹᱛᱤᱨ ᱫᱤᱠᱩ ᱚᱯᱮᱠᱷᱟ ᱡᱟᱹᱥᱛᱤ ᱜᱤᱫᱽᱨᱟᱹ ᱫᱚ ᱟᱵᱚᱨᱮᱱ ᱜᱮ ᱰᱨᱚᱯ ᱟᱣᱩᱴ ᱠᱚ ᱛᱟᱦᱮᱱ ᱠᱟᱱᱟ᱾ ᱚᱠᱚᱭ ᱫᱚ ᱟᱫᱷᱟ ᱚᱞ ᱠᱟᱛᱮ ᱮ ᱵᱟᱹᱜᱤᱭᱮᱜᱼᱟ, ᱚᱠᱚᱭ ᱫᱚ ᱛᱷᱟᱨᱰ ᱰᱤᱵᱷᱤᱡᱚᱱ ᱛᱮ ᱯᱟᱥᱮᱜᱼᱟᱭ᱾ ᱟᱹᱰᱤ ᱡᱟᱦᱟᱸᱭ ᱠᱚ ᱵᱟᱡᱟᱨ ᱱᱟᱜᱟᱨ ᱥᱟᱞᱟᱜ ᱜᱟᱛᱮ ᱠᱟᱛᱮ ᱢᱮᱱᱟᱜ ᱟᱠᱟᱫ ᱠᱚ ᱜᱤᱫᱽᱨᱟᱹ ᱠᱚᱜᱮ ᱵᱮᱥ ᱨᱮᱡᱟᱞᱴ ᱠᱟᱛᱮ ᱠᱚ ᱵᱩᱫᱷᱤ ᱫᱤᱥᱟᱹ ᱜᱮᱭᱟᱱ ᱠᱚ ᱦᱟᱨᱟ ᱡᱚᱝ ᱠᱟᱱᱟ᱾ ᱠᱟᱛᱷᱟ ᱠᱟᱱᱟ ᱪᱮ ᱵᱟᱝ? ᱚᱱᱟ ᱠᱷᱟᱹᱛᱤᱨ ᱟᱵᱚ ᱡᱟᱹᱛᱤ ᱛᱟᱞᱟ ᱨᱮᱫᱚ ᱰᱷᱮᱨ ᱞᱟᱥᱮᱨ ᱦᱟᱛᱟᱝ ᱠᱚ ᱵᱟᱠᱚ ᱡᱟᱱᱟᱢ ᱫᱟᱲᱮᱭᱟᱜ ᱠᱟᱱᱟ᱾ ᱡᱚᱛᱚ ᱠᱷᱚᱱ ᱢᱩᱲ ᱵᱮᱢᱟᱨ ᱫᱚ ᱱᱚᱰᱮ ᱛᱟᱦᱮᱱ ᱠᱟᱱᱟ᱾ ᱥᱚᱢᱟᱡᱽ ᱨᱮ ᱡᱩᱫᱤ ᱞᱟᱥᱮᱨ ᱦᱟᱛᱟᱝ ᱵᱟᱭ ᱡᱟᱱᱟᱢᱚᱜᱼᱟ, ᱩᱱᱤ ᱚᱲᱟᱜ ᱫᱩᱣᱟᱹᱨ ᱜᱟᱯᱟᱭ ᱵᱟᱧᱪᱟᱣᱟ ᱪᱤᱠᱟᱹᱛᱮ ᱟᱨ ᱥᱚᱢᱟᱡᱽ ᱮ ᱵᱟᱧᱪᱟᱣᱟ ᱪᱤᱠᱟᱹᱛᱮ? ᱯᱚᱨᱤᱵᱟᱨ ᱨᱮᱦᱚᱸ ᱜᱮᱭᱟᱱ ᱫᱚᱨᱠᱟᱨ᱾ ᱜᱟᱯᱟ ᱵᱩᱞᱩᱝ ᱵᱟᱹᱱᱩᱜᱼᱟ, ᱪᱮᱫ ᱞᱮᱠᱟᱛᱮ ᱦᱤᱡᱩᱜᱼᱟ? ᱪᱟᱣᱞᱮ ᱛᱟᱞᱮ ᱱᱤᱱᱟᱹᱜ ᱢᱮᱱᱟᱜᱼᱟ, ᱤᱱᱟᱹ ᱯᱚᱨᱮ ᱦᱟᱱᱛᱮ ᱪᱮᱫ ᱞᱮ ᱡᱚᱢᱟ? ᱠᱟᱹᱡ ᱵᱩᱫᱷᱤ ᱢᱟ ᱫᱚᱨᱠᱟᱨ ᱜᱮ, ᱡᱮ ᱵᱮᱥ ᱚᱞ ᱯᱟᱲᱦᱟᱣ ᱞᱮᱱᱠᱷᱟᱱ ᱱᱟᱯᱟᱭ ᱪᱟᱹᱠᱨᱤ ᱱᱚᱠᱨᱤ ᱧᱟᱢᱟ, ᱟᱹᱥᱩᱞ ᱫᱟᱲᱮᱭᱟᱵᱚᱱᱟᱭ᱾ ᱚᱲᱟᱜ ᱫᱩᱣᱟᱹᱨ ᱨᱮ ᱥᱩᱞᱩᱠ ᱟᱹᱜᱩ ᱞᱮᱱᱠᱷᱟᱱ ᱥᱚᱢᱟᱡᱽ ᱨᱮ ᱥᱩᱞᱩᱠ ᱦᱤᱡᱩᱜᱼᱟ᱾ ᱫᱤᱠᱩ ᱡᱟᱹᱛᱤ ᱡᱟᱦᱟᱸ ᱞᱮᱠᱟ ᱠᱩᱞᱤ ᱢᱚᱡᱽᱫᱩᱨ ᱵᱟᱵᱚᱱ ᱧᱮᱞᱮᱫ ᱠᱚᱣᱟ, ᱟᱵᱚᱨᱮᱱ ᱜᱤᱫᱽᱨᱟᱹ ᱦᱚᱸ ᱜᱟᱯᱟ ᱢᱮᱭᱟᱝ ᱠᱩᱞᱤ ᱢᱚᱡᱽᱫᱩᱨ ᱵᱟᱵᱚᱱ ᱧᱮᱞ ᱠᱚᱣᱟ᱾ ᱟᱵᱚ ᱫᱚ ᱛᱮᱦᱮᱧ ᱮᱡᱩᱠᱮᱥᱚᱱ ᱨᱮ ᱚᱵᱷᱟᱵᱽ ᱟᱠᱟᱱᱟ ᱵᱚᱱ, ᱚᱱᱟ ᱥᱟᱞᱟᱜ ᱛᱮ ᱟᱵᱚᱣᱟᱜ ᱯᱞᱮᱥᱢᱮᱱᱴ ᱨᱮᱱᱟᱜ ᱦᱚᱸ ᱵᱟᱹᱱᱩᱜᱼᱟ, ᱥᱤᱠᱠᱷᱤᱛ ᱜᱮ ᱵᱟᱹᱱᱩᱜᱼᱟ, ᱟᱨ ᱚᱠᱟᱨᱮᱢ ᱪᱟᱹᱠᱨᱤᱭᱟ? ᱱᱚᱰᱮ ᱠᱟᱱᱟ ᱡᱚᱛᱚ ᱠᱷᱚᱱ ᱢᱟᱨᱟᱝ ᱵᱮᱢᱟᱨ᱾ ᱚᱱᱟᱛᱮ ᱥᱟᱞᱠᱷᱟᱱ ᱜᱚᱢᱠᱮᱭᱟᱜ ᱯᱟᱨᱞᱟᱢᱮᱱᱴ ᱥᱯᱤᱪ ᱱᱟᱦᱟᱜ ᱧᱮᱞ ᱛᱟᱵᱚᱱ ᱯᱮ, ᱤᱭᱩᱴᱩᱵᱽ ᱠᱚᱨᱮ ᱧᱟᱢᱚᱜᱼᱟ᱾ ᱩᱱ ᱡᱚᱦᱚᱜ ᱛᱟᱭᱚᱢ ᱢᱮᱛᱟᱫ ᱠᱚᱣᱟᱭ, ᱡᱟᱵ ᱢᱮᱛᱟᱭ ᱠᱟᱱᱟ ᱠᱚ ᱡᱮ ᱟᱯᱮ ᱢᱟ, ᱢᱟᱱᱮ 8 ᱥᱤᱰᱩᱞᱤᱝ ᱵᱟᱭ ᱦᱩᱭᱩᱜ ᱠᱟᱱ ᱛᱟᱦᱮᱸᱱ ᱥᱟᱱᱛᱟᱞᱤ ᱵᱷᱟᱥᱟ, ᱩᱱᱤ ᱵᱩᱡᱷᱟᱹᱣᱟᱫ ᱠᱚᱣᱟᱭ, जब शिक्षित ही हम नहीं होंगे तो विकास के रास्ते में आगे बढ़ेंगे कैसे? ᱱᱚᱣᱟ ᱢᱤᱫᱴᱟᱝ ᱣᱟᱨᱰ ᱮ ᱨᱚᱲ ᱟᱠᱟᱫᱼᱟ, ᱦᱮᱸ ᱪᱮ? ᱛᱚ ᱥᱤᱠᱠᱷᱤᱛᱚ ᱞᱟᱹᱜᱤᱫ ᱛᱮ ᱟᱞᱮᱭᱟᱜ ᱵᱷᱟᱥᱟ ᱜᱮ ᱵᱟᱹᱱᱩᱜᱼᱟ, ᱛᱚ ᱥᱤᱠᱠᱷᱤᱛᱚ ᱟᱞᱮ ᱪᱮᱫ ᱞᱮᱠᱟᱛᱮ? ᱟᱨ ᱵᱤᱠᱟᱥ ᱵᱤᱠᱟᱥ ᱯᱮ ᱢᱮᱛᱟ ᱞᱮ ᱠᱟᱱᱟ᱾ ᱚᱱᱟᱛᱮ ᱟᱞᱮ ᱥᱤᱠᱠᱷᱤᱛ ᱢᱟᱲᱟᱝ ᱫᱚᱨᱠᱟᱨ᱾ ᱚᱱᱟᱛᱮ ᱵᱷᱟᱥᱟ ᱮᱭᱤᱴ ᱥᱤᱰᱩᱞ ᱦᱚᱪᱚ ᱠᱮᱜᱼᱟᱭ ᱜᱚᱢᱠᱮ ᱥᱟᱞᱠᱷᱟᱱ ᱢᱩᱨᱢᱩ᱾ ᱚᱱᱟ ᱠᱷᱟᱹᱛᱤᱨ ᱱᱤᱛᱚᱜ ᱢᱳᱵᱟᱭᱤᱞ ᱨᱮᱦᱚᱸ ᱚᱞᱪᱤᱠᱤ ᱛᱮ ᱚᱞᱚᱜ ᱠᱟᱱᱟ᱾ ᱤᱭᱩᱱᱤᱭᱚᱱ ᱯᱟᱵᱽᱞᱤᱠ ᱠᱚᱢᱤᱥᱚᱱ ᱢᱤᱫᱴᱟᱝ IAS prepare ᱦᱚᱸ, ᱡᱟᱦᱟᱸ UPSC exam conduct ᱚᱜᱼᱟ, ᱚᱱᱟ ᱦᱚᱸ ᱥᱟᱱᱛᱟᱲ ᱛᱮᱢ ᱮᱢ ᱫᱟᱲᱮᱭᱟᱜᱼᱟ᱾ OS ᱠᱚᱦᱚᱸ ᱱᱚᱣᱟ ᱦᱤᱡᱩᱜ ᱫᱚᱨᱠᱟᱨ, ᱠᱤᱱᱛᱩ ᱱᱤᱭᱟᱹ ᱫᱷᱟᱣ ᱦᱮᱡ ᱟᱠᱟᱱᱟ ᱪᱮᱞᱮᱱ ᱦᱚᱞᱟ ᱢᱟᱦᱱᱫᱮᱨ ᱠᱷᱚᱱ᱾ ᱠᱚᱞᱮᱡᱽ ᱠᱚᱨᱮ ᱦᱚᱸ ᱚᱱᱟ ᱯᱨᱮᱥᱚᱨ ᱛᱮᱜᱮ ᱡᱚᱛᱚ ᱦᱮᱡ ᱮᱱᱟ, ᱵᱟᱹᱭ ᱵᱟᱹᱭ ᱛᱮ ᱪᱟᱹᱞᱩᱜ ᱠᱟᱱᱟ, ᱱᱚᱜᱼᱚ ᱱᱚᱝᱠᱟ ᱟᱱᱫᱳᱞᱚᱱ ᱠᱚ ᱪᱟᱞᱟᱜ ᱠᱟᱱᱟ᱾ ᱛᱚ ᱤᱱᱟᱹ ᱠᱷᱟᱱ ᱨᱟᱡᱽᱵᱷᱟᱥᱟ ᱦᱩᱭᱮᱱ ᱠᱷᱟᱱ ᱯᱨᱚᱛᱷᱚᱢ ᱦᱩᱭᱱᱟ ᱨᱳᱡᱽᱜᱟᱨ ᱵᱚᱱ ᱟᱞᱜᱟᱜᱼᱟ, ᱢᱮᱱ ᱜᱟᱱᱚᱜᱼᱟ ᱵᱮᱥ ᱵᱚᱱ ᱯᱟᱲᱦᱟᱣ ᱫᱟᱲᱮᱭᱟᱜᱼᱟ ᱟᱵᱚᱣᱟᱜ ᱚᱞ ᱯᱟᱲᱦᱟᱣ ᱛᱮᱫᱚ᱾ ᱚᱱᱟ ᱥᱟᱞᱟᱜ ᱛᱮ ᱡᱚᱛᱚ ᱠᱷᱚᱱ ᱢᱟᱨᱟᱝ ᱨᱟᱹᱥᱠᱟᱹ ᱨᱮᱱᱟᱜ ᱠᱟᱛᱷᱟ ᱫᱚ ᱦᱩᱭᱩᱜ ᱠᱟᱱᱟ ᱟᱵᱚᱣᱟᱜ ᱥᱟᱶᱦᱮᱫ ᱟᱨ ᱟᱹᱨᱤᱪᱟᱹᱞᱤ ᱛᱟᱞᱟᱨᱮ ᱟᱵᱚᱨᱮᱱ ᱡᱩᱣᱟᱹᱱ ᱠᱚᱠᱚ ᱛᱟᱦᱮᱸ ᱫᱟᱲᱮᱭᱟᱜᱼᱟ᱾ ᱡᱩᱣᱟᱹᱱ ᱠᱚ ᱢᱮᱱ ᱜᱟᱱᱚᱜᱼᱟ 8, 9, 10, +2, +3 ᱡᱟᱦᱟᱸᱭ ᱠᱚ ᱚᱞᱚᱜ ᱠᱟᱱᱟ ᱪᱮ, ᱫᱤᱠᱩ ᱵᱷᱟᱥᱟ ᱛᱮᱠᱚ ᱚᱞᱚᱜ ᱠᱟᱱᱟ᱾ ᱟᱵᱚ ᱢᱟ ᱱᱤᱛᱚᱜ ᱵᱚᱸᱜᱟ ᱵᱩᱨᱩᱜ ᱠᱟᱱᱟ ᱵᱚᱱ ᱡᱟᱦᱮᱨ ᱨᱮ, ᱥᱚᱲᱮ ᱤᱥᱤᱱ ᱮᱱᱟ, ᱫᱷᱩᱝᱜᱤᱭᱟᱹ ᱧᱮᱞᱛᱮ ᱡᱟᱦᱮᱨ ᱵᱚᱱ ᱪᱟᱞᱟᱜ ᱠᱟᱱᱟ, ᱵᱚᱸᱜᱟ ᱵᱩᱨᱩ ᱠᱮᱜᱼᱟ ᱵᱚᱱ, ᱵᱟᱲᱟᱝ ᱵᱩᱨᱩ ᱵᱚᱱ ᱵᱟᱠᱷᱮᱬ ᱠᱮᱜᱼᱟ, ᱵᱟᱹᱭ ᱵᱟᱹᱭ ᱴᱷᱤᱠ ᱜᱮᱭᱟ᱾ ᱡᱟᱦᱟᱸᱭ ᱡᱮ ᱦᱳᱥᱴᱮᱞ ᱠᱷᱚᱱ ᱜᱤᱫᱽᱨᱟᱹᱭ ᱦᱮᱡ ᱟᱠᱟᱱᱟ, ᱩᱱᱤ ᱫᱚ ᱚᱸᱰᱮ ᱫᱚ ᱡᱚᱜᱚᱱᱱᱟᱛᱷ ᱥᱚᱝᱥᱠᱨᱤᱛᱤ, ᱚᱠᱟ ᱢᱚᱦᱟᱵᱷᱟᱨᱚᱛ, ᱨᱟᱢᱟᱭᱚᱬ, ᱢᱟᱱᱮ ᱫᱤᱠᱩᱣᱟᱜ ᱥᱚᱝᱥᱠᱨᱤᱛᱤ ᱜᱮ ᱯᱟᱲᱦᱟᱣ ᱟᱠᱟᱱᱟ, ᱚᱱᱟ ᱜᱮ ᱵᱟᱲᱟᱭᱟ᱾ ᱴᱟᱴᱠᱟᱭ ᱦᱤᱡᱩᱜᱼᱟ, ᱪᱮᱫ ᱵᱚᱱ ᱵᱚᱸᱜᱟ ᱠᱮᱜᱼᱟ, ᱪᱮᱫ ᱵᱟᱵᱚᱫ, ᱵᱟᱦᱟ ᱵᱚᱸᱜᱟ ᱫᱚ ᱪᱮᱫᱟᱜ ᱠᱚ ᱵᱚᱸᱜᱟᱭᱟ, ᱱᱚᱣᱟ ᱦᱚᱸ ᱡᱟᱦᱮᱨ ᱨᱮᱫᱚ ᱰᱤᱥᱠᱚᱥᱚᱱ ᱠᱚᱫᱚ ᱵᱟᱭ ᱦᱩᱭᱩᱜ ᱠᱟᱱᱟ᱾ ᱩᱱᱤ ᱜᱤᱫᱽᱨᱟᱹ ᱫᱚ ᱦᱮᱡ ᱮᱱᱟᱭ, ᱡᱚᱦᱟᱨ ᱠᱮᱜᱼᱟᱭ, ᱵᱟᱦᱟᱭ ᱦᱮᱨᱢᱮᱫ ᱠᱮᱜᱼᱟ, ᱱᱚᱰᱮ ᱞᱟᱜᱟᱣ ᱠᱮᱜᱼᱟᱭ, ᱥᱚᱲᱮ ᱡᱚᱢ ᱠᱮᱜᱼᱟᱭ, ᱩᱴᱷᱟᱹᱣ ᱮᱱᱟᱭ᱾ ᱩᱱᱤᱭᱟᱜ ᱫᱤᱢᱟᱜᱽ ᱨᱮᱫᱚ ᱥᱮᱴ ᱮᱱᱟ ᱡᱮ ᱵᱟᱦᱟ ᱵᱚᱸᱜᱟ ᱨᱮᱫᱚ ᱥᱚᱲᱮ ᱠᱚ ᱮᱢᱚᱜᱼᱟ, ᱡᱚᱦᱟᱨ ᱟᱞᱮ, ᱤᱱᱟᱹᱜ ᱜᱮ᱾ ᱚᱱᱟ ᱨᱮᱱᱟᱜ ᱰᱮᱯᱷᱤᱱᱮᱥᱚᱱ ᱠᱚᱫᱚ ᱪᱮᱫ ᱦᱚᱸ ᱵᱟᱭ ᱴᱷᱤᱠᱟᱹ ᱞᱟᱜᱼᱟ, ᱪᱟᱵᱟᱭᱮᱱᱟ ᱠᱟᱛᱷᱟ᱾ ᱤᱱᱟᱹ ᱠᱷᱟᱱ ᱪᱮᱫ ᱪᱤᱠᱟᱹᱜ ᱠᱟᱱᱟ, ᱟᱵᱚᱣᱟᱜ ᱥᱚᱝᱥᱠᱨᱤᱛᱤ ᱛᱟᱞᱟ ᱠᱷᱚᱱ ᱩᱱᱠᱩ ᱫᱚ ᱯᱨᱮᱠᱴᱤᱠᱟᱞᱤ ᱠᱚ ᱧᱮᱞᱮᱜᱼᱟ, ᱠᱤᱱᱛᱩ ᱟᱠᱚᱣᱟᱜ ᱦృᱫᱚᱭ ᱛᱮ ᱡᱟᱦᱟᱸ ᱜᱮᱭᱟᱱ ᱤᱫᱤ ᱫᱚᱨᱠᱟᱨ ᱚᱞᱚᱜ ᱯᱟᱲᱦᱟᱣ ᱛᱟᱞᱟᱛᱮ, ᱟᱹᱠᱤᱞ ᱛᱮ, ᱚᱱᱟ ᱫᱚ ᱵᱟᱠᱚ ᱧᱟᱢ ᱫᱟᱲᱮᱭᱟᱜ ᱠᱟᱱᱟ᱾ ᱯᱟᱹᱨᱤᱥ ᱯᱟᱹᱨᱤᱥ ᱟᱱᱟᱱᱤᱭᱟᱹ ᱛᱤᱱᱟᱹᱜ ᱡᱚᱛᱷᱟᱛᱟ ᱪᱮ ᱵᱟᱝᱟ, ᱡᱟᱹᱛᱤ ᱟᱨ ᱮᱴᱟᱜ ᱡᱟᱹᱛᱤ, ᱟᱵᱚ ᱡᱟᱹᱛᱤ ᱟᱨ ᱮᱴᱟᱜ ᱡᱟᱹᱛᱤ, ᱱᱚᱣᱟ ᱠᱚ ᱟᱱᱟᱱᱤᱭᱟᱹ ᱠᱚ ᱩᱪᱤᱛ ᱡᱤᱱᱤᱥ ᱠᱟᱱᱟ ᱪᱮ ᱵᱟᱝᱟ, ᱱᱚᱣᱟ ᱠᱚᱦᱚᱸ ᱪᱮᱫ ᱦᱚᱸ ᱵᱟᱠᱚ ᱴᱷᱤᱠᱟᱹ ᱫᱟᱲᱮᱭᱟᱜ ᱠᱟᱱᱟ᱾ ᱯᱟᱲᱦᱟᱣ ᱦᱚᱸ ᱩᱲᱤᱭᱟᱹ ᱛᱮ, ᱤᱝᱞᱤᱥ ᱛᱮ, ᱦᱤᱱᱫᱤ ᱛᱮ, ᱮᱱᱠᱷᱟᱱ ᱩᱱᱠᱩᱣᱟᱜ ᱥᱟᱶᱦᱮᱫ ᱟᱨ ᱞᱟᱹᱭᱼᱞᱟᱠᱪᱟᱨ ᱟᱨ ᱱᱟᱜᱟᱢ, ᱚᱱᱟ ᱛᱟᱞᱟ ᱨᱮᱜᱮ ᱟᱵᱚᱨᱮᱱ ᱜᱤᱫᱽᱨᱟᱹ ᱠᱚ ᱞᱟᱴᱷᱟ ᱠᱚᱜ ᱠᱟᱱᱟ᱾ ᱚᱸᱰᱮ ᱠᱷᱚᱱ ᱜᱮ ᱤᱱᱴᱟᱨᱵᱷᱤᱭᱩ ᱯᱟᱥ ᱠᱮᱜᱼᱟᱭ, ᱚᱠᱟ ᱪᱚᱝ ᱵᱚᱢᱵᱮ ᱪᱚᱝ, ᱫᱤᱞᱞᱤ ᱪᱚᱝ, ᱵᱷᱩᱵᱽᱱᱮᱥᱚᱨ ᱪᱚᱝ, ᱠᱚᱲᱚ ᱢᱚᱲᱚ ᱨᱮᱜᱮ ᱛᱟᱦᱮᱱᱟᱭ, ᱚᱠᱚᱭ ᱪᱚᱝ ᱚᱱᱛᱮᱱᱤᱡ ᱠᱚᱲᱚ ᱢᱚᱲᱚ ᱛᱤᱨᱞᱟᱹ ᱦᱚᱯᱚᱱ ᱦᱮᱡ ᱠᱚᱜᱼᱟ, ᱯᱮᱲᱟᱭᱮᱱᱟ ᱠᱤᱱ᱾ ᱟᱹᱜᱩᱣᱟᱢᱟᱭ ᱜᱟᱯᱟ ᱢᱮᱭᱟᱝ ᱱᱚᱰᱮ ᱵᱟᱹᱦᱩ, ᱵᱟᱵᱟ ᱱᱩᱭ ᱫᱚ ᱵᱟᱹᱦᱩ᱾ ᱪᱤᱞᱤ ᱵᱮᱴᱟ? ᱵᱟᱝ ᱜᱮ ᱵᱟᱵᱟ ᱠᱟᱱᱟᱭ᱾ ᱦᱩᱭᱩᱜ ᱠᱟᱱᱟ ᱪᱮ ᱵᱟᱝ? ᱦᱩᱭᱩᱜ ᱠᱟᱱᱟ᱾ ᱤᱱᱟᱹᱠᱷᱟᱱ ᱱᱚᱝᱠᱟ ᱜᱮ ᱡᱩᱫᱤ ᱟᱵᱚᱨᱮᱱ ᱡᱩᱣᱟᱹᱱ ᱠᱚ ᱠᱟᱹᱢᱤᱭᱟ, ᱤᱱᱟᱹᱠᱷᱟᱱ ᱥᱚᱢᱟᱡᱽ ᱫᱚᱭ ᱵᱟᱧᱪᱟᱣᱟ ᱚᱠᱚᱭ? ᱟᱨ ᱱᱚᱝᱠᱟ ᱢᱟ ᱯᱨᱚᱛᱮᱠ ᱫᱤᱱ ᱦᱩᱭᱩᱜ ᱠᱟᱱᱟ ᱜᱷᱚᱴᱚᱱᱟ᱾ ᱟᱨ ᱥᱟᱱᱛᱟᱲᱤ ᱨᱟᱡᱽᱵᱷᱟᱥᱟ ᱦᱩᱭ ᱞᱮᱱᱠᱷᱟᱱ ᱱᱩᱠᱩ ᱜᱤᱫᱽᱨᱟᱹ ᱠᱚᱜᱮ ᱟᱵᱚᱨᱤᱱ ᱚᱞ ᱪᱤᱠᱤ ᱛᱮᱠᱚ ᱚᱞᱚᱜᱼᱟ ᱟᱨ ᱤᱝᱞᱤᱥ ᱛᱮᱠᱚ ᱚᱞᱚᱜᱼᱟ, ᱮᱱᱠᱷᱟᱱ ᱟᱵᱚᱣᱟᱜ ᱥᱟᱶᱦᱮᱫ ᱟᱨ ᱟᱹᱨᱤᱪᱟᱹᱞᱤ ᱟᱨ ᱱᱟᱜᱟᱢ ᱛᱟᱞᱟ ᱨᱮᱠᱚ ᱛᱟᱦᱮᱸ ᱠᱚᱜᱼᱟ, ᱩᱱᱠᱩ ᱫᱚ ᱵᱟᱠᱚ ᱵᱟᱹᱲᱤᱡᱚᱜᱼᱟ᱾ ᱪᱷᱟᱹᱛᱤᱠ ᱨᱮᱱᱟᱜ ᱛᱤᱥ ᱱᱚᱝᱠᱟᱱᱟᱜ ᱵᱟᱹᱲᱤᱡ ᱠᱷᱚᱵᱚᱨ ᱵᱚᱱ ᱟᱸᱡᱚᱢ ᱟᱠᱟᱫᱼᱟ? ᱵᱟᱵᱚᱱ ᱟᱸᱡᱚᱢ ᱟᱠᱟᱫᱼᱟ᱾ ᱟᱸᱡᱚᱢᱚᱜ ᱠᱟᱱ ᱠᱷᱟᱱ ᱟᱹᱰᱤ ᱠᱟᱢ ᱦᱟᱸᱜ, ᱟᱵᱚ ᱞᱮᱠᱟ ᱫᱚ ᱵᱟᱝ᱾ ᱤᱱᱟᱹᱠᱷᱟᱱ ᱱᱚᱰᱮ ᱠᱷᱚᱱ ᱨᱳᱡᱽᱜᱟᱨ ᱦᱚᱸᱵᱚᱱ ᱧᱟᱢᱟ, ᱥᱣᱟᱵᱷᱤᱢᱟᱱ ᱦᱚᱸ ᱵᱟᱧᱪᱟᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱟᱵᱚ ᱛᱟᱞᱟᱨᱮ ᱵᱟᱹᱱᱩᱜ ᱮ ᱨᱮᱦᱚᱸ ᱫᱚᱲᱦᱟᱭ ᱡᱤᱣᱤ ᱨᱩᱣᱟᱹᱲᱚᱜᱼᱟ᱾ ᱯᱨᱚᱛᱮᱠ ᱥᱠᱩᱞ ᱠᱚᱞᱮᱡᱽ ᱨᱮ ᱯᱚᱱᱰᱤᱛ ᱢᱩᱨᱢᱩ ᱡᱤᱣᱤ ᱫᱚ ᱚᱞ ᱪᱤᱠᱤ ᱡᱟᱦᱟᱸ ᱞᱮᱠᱟ ᱵᱟᱝ, ᱟᱵᱚᱨᱮᱱ ᱜᱤᱫᱽᱨᱟᱹ ᱯᱤᱫᱽᱨᱟᱹ ᱮᱴᱟᱜ ᱰᱟᱦᱟᱨ ᱛᱮ ᱵᱟᱠᱚ ᱪᱟᱞᱟᱜᱼᱟ᱾ ᱥᱟᱱᱛᱟᱲᱤ ᱨᱟᱡᱽ ᱵᱷᱟᱥᱟ ᱦᱩᱭ ᱞᱮᱱᱠᱷᱟᱱ ᱵᱤᱦᱟᱨᱤ ᱠᱚ, ᱵᱟᱝᱜᱟᱞᱤ ᱠᱚ, ᱩᱨᱫᱩ ᱠᱚ ᱫᱟᱹᱲ ᱦᱚᱨ ᱠᱚ ᱟᱫᱟ᱾ ᱥᱟᱱᱛᱟᱲ ᱛᱮ ᱨᱚᱲ ᱯᱟᱲᱟᱜ ᱚᱯᱷᱤᱥ ᱨᱮ, ᱥᱟᱱᱛᱟᱲ ᱛᱮ ᱚᱞ ᱯᱟᱲᱟᱜ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱯᱷᱳᱴᱳ ᱯᱨᱚᱛᱮᱠ ᱥᱠᱩᱞ ᱠᱚᱞᱮᱡᱽ ᱚᱯᱷᱤᱥ ᱨᱮ ᱫᱚᱦᱚ ᱯᱟᱲᱟᱜᱼᱟ᱾ ᱡᱟᱦᱟᱸ ᱞᱮᱠᱟ ᱜᱳᱯᱚᱵᱚᱱᱫᱷᱩ ᱫᱟᱥᱟᱜ ᱱᱚᱣᱟ ᱠᱚᱨᱮ ᱵᱚᱱ ᱫᱚᱦᱚ ᱠᱟᱜ ᱠᱟᱱᱟ, ᱫᱚᱦᱚ ᱠᱟᱜ ᱵᱚᱱ ᱪᱮ ᱵᱟᱝ? ᱚᱱᱠᱟ ᱜᱮ, ᱤᱱᱟᱹᱠᱷᱟᱱ ᱩᱱᱠᱩ ᱠᱚ ᱴᱷᱤᱠᱟᱹᱭᱟ, ᱤᱱᱟᱠ ᱱᱟᱭ ᱦᱮᱵᱚ ᱵᱷᱟᱭ, ᱪᱚᱞ ᱵᱤᱰᱤᱝ ᱵᱚᱥᱛᱨᱚ ᱫᱷᱚᱨ, ᱡᱷᱟᱲᱠᱷᱚᱸᱰ ᱵᱷᱟᱜᱚ᱾ ᱱᱚᱰᱮ ᱠᱷᱚᱱ ᱵᱚᱱ ᱵᱟᱹᱜᱤᱭᱟ, ᱪᱷᱳᱲ ᱫᱚ ᱡᱷᱟᱲᱠᱷᱚᱸᱰ ᱠᱚ᱾ ᱱᱚᱣᱟ ᱠᱟᱱᱟ ᱠᱟᱭᱫᱟ᱾ ᱟᱨ ᱦᱮᱢᱚᱱᱛᱚ ᱜᱚᱢᱠᱮ ᱢᱮᱱᱟ, ᱡᱮ ᱮᱴᱟᱜ ᱱᱮᱛᱟ ᱠᱚ ᱢᱮᱱᱟ, ᱵᱤᱦᱟᱨᱤ ᱠᱚ ᱵᱷᱟᱜᱟᱭᱮᱱᱜᱮ ᱡᱷᱟᱲᱠᱷᱚᱸᱰ ᱥᱮ, ᱪᱮᱫ ᱞᱮᱠᱟᱢ ᱞᱟᱜᱟ ᱠᱚᱣᱟ? ᱦᱟᱱᱮ ᱤᱝᱨᱮᱡᱽ ᱵᱚᱱ ᱞᱟᱜᱟ ᱠᱮᱫ ᱠᱚ ᱞᱮᱠᱟ, ᱤᱝᱨᱮᱡᱽ ᱵᱚᱱ ᱞᱟᱜᱟ ᱠᱚᱣᱟ ᱵᱷᱟᱨᱚᱛ ᱠᱷᱚᱱ ᱟᱨ ᱚᱞ ᱫᱚᱠᱚ ᱵᱟᱹᱜᱤᱭᱟᱫᱼᱟ᱾ ᱮᱱᱠᱷᱟᱱ ᱪᱮᱫ ᱞᱮᱠᱟᱢ ᱞᱟᱜᱟ ᱠᱮᱫ ᱠᱚᱣᱟ? ᱤᱝᱨᱮᱡᱽ ᱵᱟᱹᱱᱩᱜ ᱠᱚ ᱨᱮᱦᱚᱸ ᱤᱝᱞᱤᱥ ᱚᱞ ᱯᱟᱲᱦᱟᱣ ᱟᱵᱚᱱ ᱠᱟᱱᱟ᱾ ᱡᱷᱟᱲᱠᱷᱚᱸᱰ ᱠᱷᱚᱱ ᱡᱚᱛᱚ ᱵᱤᱦᱟᱨᱤ ᱠᱚ ᱫᱟᱹᱲ ᱪᱟᱵᱟᱭ ᱨᱮᱦᱚᱸ ᱟᱢ ᱦᱤᱱᱫᱤ ᱛᱮᱜᱮ ᱯᱟᱲᱦᱟᱣ ᱦᱩᱭ ᱟᱢᱟ᱾ ᱮᱱᱠᱷᱟᱱ ᱪᱮᱫ ᱮᱢ ᱞᱟᱵᱷ ᱠᱮᱜᱼᱟ? ᱱᱚᱣᱟ ᱦᱩᱭᱱᱟ ᱵᱷᱟᱥᱟ ᱨᱮᱭᱟᱜ ᱢᱟᱢᱞᱟ᱾ ᱚᱱᱟ ᱠᱷᱟᱹᱛᱤᱨ ᱥᱟᱱᱛᱟᱲᱤ ᱨᱟᱡᱽ ᱵᱷᱟᱥᱟ ᱟᱹᱰᱤ ᱡᱚᱨᱩᱨᱤ ᱜᱮᱭᱟ ᱡᱟᱹᱛᱤ ᱥᱟᱶᱛᱟ ᱵᱟᱧᱪᱟᱣ ᱞᱟᱹᱜᱤᱫ᱾ ᱫᱚᱥᱟᱨ ᱠᱟᱛᱷᱟ ᱦᱩᱭᱩᱜ ᱠᱟᱱᱟ ᱫᱷᱚᱨᱚᱢ᱾ ᱫᱷᱚᱨᱚᱢ ᱨᱮᱦᱚᱸ ᱵᱚᱱ ᱦᱤᱨᱤᱡ ᱯᱟᱹᱥᱤᱨ ᱪᱟᱵᱟ ᱟᱠᱟᱱᱟ᱾ ᱫᱷᱚᱨᱚᱢ ᱨᱮᱱᱟᱜ ᱢᱟᱱᱭᱚᱛᱟ ᱵᱟᱹᱱᱩᱜ ᱛᱮ ᱟᱵᱚ ᱛᱮᱦᱮᱧ ᱡᱟᱦᱮᱨ ᱜᱟᱲ ᱨᱮ ᱯᱚᱴᱴᱟ ᱵᱟᱵᱚᱱ ᱧᱟᱢ ᱟᱠᱟᱫᱼᱟ, ᱴᱤᱠᱚᱴ ᱵᱟᱹᱱᱩᱜᱼᱟ᱾ ᱚᱱᱟ ᱥᱟᱞᱟᱜ ᱛᱮ ᱟᱵᱚ ᱡᱟᱦᱟᱸᱭ ᱱᱟᱭᱠᱮ ᱵᱟᱵᱟ ᱠᱚ ᱢᱮᱱᱟᱜ ᱠᱚᱣᱟ, ᱡᱚᱜᱽ ᱢᱟᱹᱡᱷᱤ ᱵᱟᱵᱟ ᱠᱚ ᱢᱮᱱᱟᱜ ᱠᱚᱣᱟ, ᱢᱟᱹᱡᱷᱤ ᱵᱟᱵᱟ ᱠᱚ ᱢᱮᱱᱟᱜ ᱠᱚᱣᱟ, ᱪᱮᱫ ᱪᱚᱝ ᱟᱹᱛᱩ ᱜᱟᱶᱞᱟ ᱨᱮ ᱠᱮᱥ ᱠᱮᱯᱮᱥ ᱦᱩᱭ ᱞᱮᱱᱠᱷᱟᱱ ᱜᱮ, ᱯᱩᱞᱤᱥ ᱢᱟᱢᱞᱟ ᱥᱮᱴᱮᱨ ᱞᱮᱱᱠᱷᱟᱱ ᱟᱢ ᱢᱟᱹᱡᱷᱤ ᱨᱤᱱᱤᱡ ᱚᱛᱷᱚᱨᱤᱴᱤᱢ ᱚᱠᱚᱭ ᱠᱟᱱᱟ? ᱡᱮᱦᱮᱛᱩ ᱴᱨᱟᱰᱤᱥᱚᱱᱟᱞᱤ ᱦᱮᱡ ᱟᱹᱜᱩ ᱟᱠᱟᱱᱟ, ᱢᱟᱹᱱ ᱠᱚ ᱮᱢᱟ ᱵᱚᱱ ᱠᱟᱱᱟ, ᱠᱤᱱᱛᱩ ᱥᱤᱥᱴᱮᱢᱤᱠᱟᱞᱤ ᱢᱟ ᱵᱟᱹᱱᱩᱜᱼᱟ᱾ ᱩᱱᱤ ᱵᱷᱟᱹᱭ ᱚᱸᱰᱮ ᱵᱟᱭ ᱡᱚᱵᱟᱵ ᱫᱟᱲᱮᱭᱟᱜ ᱠᱟᱱᱟ᱾ ᱩᱱᱤ ᱪᱮᱛᱟᱱ ᱨᱮ ᱠᱳᱨᱴ ᱠᱟᱹᱱᱩᱱ ᱠᱟᱨᱵᱟᱭ ᱮᱦᱚᱵᱚᱜᱼᱟ᱾ ᱯᱩᱞᱤᱥ ᱫᱟᱫᱟᱜᱤᱨᱤ ᱜᱮ᱾ ᱛᱤᱱᱟᱹᱜ ᱛᱤᱱᱟᱹᱜ ᱢᱟᱹᱡᱷᱤ ᱵᱟᱵᱟ ᱠᱚ ᱡᱤᱦᱚᱞ ᱟᱠᱟᱫ ᱠᱚᱣᱟ ᱱᱚᱝᱠᱟᱛᱮ᱾ ᱟᱹᱞᱤᱧ ᱢᱟ ᱢᱤᱰᱤᱭᱟ ᱞᱟᱭᱤᱱ ᱠᱚᱨᱮ ᱦᱚᱸᱞᱤᱧ ᱛᱟᱦᱮᱱ ᱠᱟᱱᱟ ᱟᱨ ᱞᱤᱧ ᱧᱮᱞ ᱟᱠᱟᱫ ᱠᱚᱣᱟ᱾ ᱟᱨ ᱟᱹᱰᱤᱜᱟᱱ ᱡᱟᱭᱜᱟ ᱨᱮ ᱦᱚᱨ ᱱᱚᱝᱠᱟᱛᱮ ᱪᱟᱞᱟᱜᱼᱟ, ᱡᱟᱦᱮᱨ ᱜᱟᱲ ᱴᱟᱰᱮᱜᱼᱟ, ᱰᱮᱢ ᱛᱮ ᱩᱱᱩᱢᱚᱜᱼᱟ᱾ ᱠᱤᱱᱛᱩ ᱢᱤᱫ ᱫᱤᱱ ᱜᱟᱱ ᱚᱠᱟᱨᱮ ᱢᱚᱱᱫᱤᱨ ᱠᱚ ᱨᱟᱹᱯᱩᱫ ᱠᱮᱜᱼᱟ, ᱱᱚᱝᱠᱟᱱᱟᱜ ᱠᱷᱚᱵᱚᱨ ᱯᱮ ᱟᱸᱡᱚᱢ ᱟᱠᱟᱫᱼᱟ ᱪᱮ ᱪᱚᱨᱪ ᱠᱚ ᱨᱟᱹᱯᱩᱫ ᱠᱮᱜᱼᱟ? ᱵᱟᱹᱱᱩᱜᱼᱟ᱾ ᱡᱩᱫᱤ ᱰᱷᱮᱨ ᱨᱟᱹᱯᱩᱫᱚᱜ ᱠᱟᱱᱟ, ᱟᱵᱚᱣᱟᱜ ᱡᱟᱦᱮᱨ ᱜᱟᱲ᱾ ᱟᱨᱮ ᱦᱟᱸᱰᱮ ᱢᱟᱨᱟᱝ ᱵᱩᱨᱩ ᱠᱚᱨᱮ ᱟᱵᱚᱨᱮᱱ ᱱᱟᱭᱠᱮ ᱵᱟᱵᱟ ᱠᱚ ᱜᱩᱞᱤ ᱜᱚᱡ ᱪᱟᱵᱟ ᱠᱮᱫ ᱠᱚᱣᱟ, ᱯᱟᱨᱚᱥᱱᱟᱛᱷ, ᱡᱟᱦᱟᱸ ᱨᱮ ᱵᱚᱸᱜᱟ ᱛᱟᱵᱚᱱ, ᱢᱟᱱᱮ ᱞᱩᱜᱩ ᱵᱩᱨᱩ ᱞᱮᱠᱟᱱ ᱡᱟᱭᱜᱟ ᱠᱚᱨᱮ᱾ ᱢᱟᱱᱮ ᱱᱩᱱᱟᱹᱜ ᱚᱛᱛᱟᱪᱟᱨ ᱦᱩᱭᱩᱜ ᱠᱟᱱᱟ᱾ ᱚᱱᱟ ᱢᱟ ᱪᱷᱟᱲᱚ, ᱟᱵᱚ ᱡᱮ ᱥᱠᱩᱞ ᱠᱚᱞᱮᱡᱽ ᱨᱮᱵᱚᱱ ᱚᱞᱚᱜ ᱠᱟᱱᱟ, ᱚᱸᱰᱮ ᱟᱵᱚ ᱡᱚᱛᱚ ᱦᱤᱱᱫᱩ ᱵᱚᱱ ᱚᱞ ᱠᱟᱜ ᱠᱟᱱᱟ, ᱟᱨ ᱵᱟᱠᱷᱟᱱ ᱢᱟᱥᱴᱚᱨ ᱠᱚ ᱚᱞᱮᱫ ᱵᱚᱱᱟ᱾ ᱟᱵᱚ ᱱᱚᱰᱮ ᱵᱚᱱ ᱥᱟᱨᱱᱟ ᱥᱟᱨᱱᱟ ᱡᱟᱦᱮᱨ ᱜᱟᱲ ᱨᱮ ᱡᱚᱦᱟᱨ ᱢᱟᱨᱟᱝ ᱵᱩᱨᱩᱜ ᱠᱟᱱ ᱨᱮᱦᱚᱸ ᱟᱵᱚᱣᱟᱜ ᱨᱮᱠᱚᱨᱰ ᱟᱨ ᱰᱚᱠᱩᱢᱮᱱᱴᱥ ᱫᱚ ᱡᱚᱛᱚ ᱦᱤᱱᱫᱩ᱾ ᱵᱟᱯᱮ ᱯᱟᱹᱛᱭᱟᱹᱜ ᱠᱷᱟᱱ ᱚᱱᱞᱟᱭᱤᱱ ᱠᱚᱨᱮ ᱦᱚᱸ ᱧᱮᱞ ᱜᱟᱱᱚᱜᱼᱟ, ᱚᱠᱚᱭ ᱠᱚᱯᱮ ᱵᱟᱰᱟᱭᱟ, ᱛᱮᱦᱮᱧ ᱢᱟ ᱰᱚᱠᱩᱢᱮᱱᱴ ᱵᱟᱵᱚᱱ ᱟᱹᱜᱩ ᱟᱠᱟᱫ᱾ ᱟᱹᱛᱩ ᱟᱹᱛᱩ ᱡᱟᱦᱟᱸ SHG ᱵᱮᱱᱟᱣ ᱟᱠᱟᱱᱟ ᱳᱰᱤᱥᱟ ᱨᱮ, ᱡᱚᱛᱚ SHG Hindu ᱠᱟᱱᱟ ᱠᱚ, ᱡᱚᱛᱚ A to Z᱾ ᱤᱱᱟᱹ ᱠᱷᱟᱱ ᱪᱟᱵᱟᱭᱮᱱᱟ ᱵᱚᱱ᱾ ᱟᱨ ᱟᱢ ᱡᱩᱫᱤ ᱦᱟᱸᱰᱮ ᱥᱟᱨᱱᱟ ᱠᱳᱰᱮᱢ ᱠᱚᱠᱚᱭᱟ, ᱮᱱᱠᱷᱟᱱ ᱱᱚᱣᱟ ᱠᱚ ᱚᱠᱚᱭ ᱡᱟᱸᱜᱮ ᱫᱟᱨᱟᱢᱟ? ᱛᱮᱦᱮᱧ ᱥᱚᱢᱟᱡᱽ ᱵᱟᱧᱪᱟᱣ ᱥᱩᱢᱩᱝ ᱢᱟ ᱵᱟᱭ ᱜᱟᱱᱚᱜᱼᱟ ᱪᱮ? ᱟᱨ ᱫᱷᱚᱨᱚᱢ ᱨᱮᱱᱟᱜ ᱢᱟᱢᱞᱟ ᱡᱩᱫᱤ ᱟᱵᱚ ᱵᱟᱵᱚᱱ ᱵᱟᱧᱪᱟᱣ ᱟᱠᱟᱫᱼᱟ, ᱱᱚᱣᱟ ᱫᱚ ᱟᱹᱰᱤ ᱢᱩᱦᱤᱢ ᱡᱤᱱᱤᱥ ᱠᱟᱱᱟ᱾ ᱪᱮᱫᱟᱜ ᱥᱮ ᱥᱟᱶᱦᱮᱫ, ᱟᱹᱨᱤᱪᱟᱹᱞᱤ ᱟᱨ ᱞᱟᱹᱭᱼᱞᱟᱠᱪᱟᱨ ᱟᱵᱚᱣᱟᱜ ᱱᱟᱜᱟᱢ᱾ ᱛᱮᱦᱮᱧ ᱵᱟᱦᱟ ᱵᱚᱱ ᱵᱚᱸᱜᱟᱭᱮᱫᱼᱟ ᱱᱚᱰᱮ, ᱜᱟᱯᱟ ᱢᱟᱜᱽ ᱵᱚᱱ ᱵᱚᱸᱜᱟᱭᱮᱫᱼᱟ, ᱪᱮ ᱱᱟᱦᱟᱜ ᱥᱚᱦᱨᱟᱭ ᱵᱚᱱ ᱵᱚᱸᱜᱟᱭᱮᱫᱼᱟ, ᱡᱟᱦᱟᱱᱟᱜ ᱜᱮ᱾ ᱟᱵᱚᱣᱟᱜ ᱥᱠᱩᱞ ᱨᱮ ᱪᱷᱩᱴᱤ ᱦᱚᱸ ᱵᱟᱹᱱᱩᱜᱼᱟ, ᱠᱚᱞᱮᱡᱽ ᱨᱮᱦᱚᱸ ᱵᱟᱹᱱᱩᱜᱼᱟ, ᱪᱮ ᱚᱯᱷᱤᱥ ᱨᱮ ᱵᱟᱹᱱᱩᱜᱼᱟ, ᱥᱴᱮᱴ ᱠᱮᱞᱮᱱᱰᱟᱨ ᱨᱮᱜᱮ ᱪᱮᱫ ᱦᱚᱸ ᱞᱟᱴᱷᱟ ᱜᱮ ᱵᱟᱭ ᱞᱟᱴᱷᱟ ᱟᱠᱟᱱᱟ᱾ ᱟᱵᱚ ᱫᱚ ᱱᱚᱣᱟ ᱫᱷᱟᱹᱨᱛᱤ ᱨᱮᱫᱚ ᱢᱟᱹᱱᱢᱤ ᱠᱟᱱᱟ ᱵᱚᱱ, ᱢᱮᱱᱠᱷᱟᱱ ᱞᱮᱠᱷᱟ ᱟᱫ ᱢᱟᱹᱱᱢᱤ᱾ ᱱᱟ ᱟᱢᱟᱜ ᱵᱷᱟᱥᱟ ᱨᱮᱱᱟᱜ ᱱᱚᱰᱮ ᱢᱟᱹᱱ ᱟᱨ ᱢᱟᱱᱚᱛ ᱢᱮᱱᱟᱜᱼᱟ, ᱱᱟ ᱟᱢᱟᱜ ᱫᱷᱚᱨᱚᱢ ᱨᱮᱱᱟᱜ ᱢᱟᱹᱱ ᱟᱨ ᱢᱟᱱᱚᱛ ᱢᱮᱱᱟᱜᱼᱟ᱾ ᱟᱵᱚ ᱫᱚ ᱪᱮᱫ ᱦᱚᱸ ᱵᱟᱝ ᱠᱟᱱᱟ ᱵᱚᱱ᱾ ᱟᱵᱚ ᱟᱨ ᱨᱟᱹᱜᱤ ᱦᱚᱸ ᱵᱟᱵᱚᱱ ᱨᱟᱹᱜᱤᱜ ᱠᱟᱱᱟ᱾ ᱩᱱᱟᱹᱜ ᱜᱟᱱ ᱱᱮᱛᱟ ᱢᱚᱱᱛᱨᱤ ᱞᱟᱹᱴᱩ ᱞᱟᱹᱴᱩ ᱦᱮᱡ ᱠᱟᱛᱮ ᱠᱚ ᱵᱷᱟᱥᱚᱬᱟ, ᱟᱵᱚᱣᱟᱜ ᱫᱚ ᱦᱤᱥᱟᱹᱵ ᱠᱷᱚᱱ ᱠᱚ ᱵᱟᱨᱦᱮ ᱟᱠᱟᱫ ᱵᱚᱱᱟ, ᱮᱱᱦᱚᱸ ᱡᱚᱛᱚ ᱥᱟᱱᱛᱤ ᱜᱮ᱾ ᱟᱵᱚ ᱢᱟ ᱨᱤᱵᱷᱚᱞᱩᱥᱚᱱ ᱦᱩᱞᱥᱟᱹᱭ ᱫᱚᱨᱠᱟᱨ᱾ ᱟᱨᱮ ᱛᱮᱦᱮᱧ ᱵᱟᱵᱟ ᱛᱤᱞᱠᱟᱹ ᱢᱩᱨᱢᱩ ᱮᱢᱟᱱ ᱠᱚ, ᱱᱩᱠᱩ ᱪᱮᱫ ᱡᱷᱟᱞ ᱯᱟᱲᱟᱣ ᱞᱮᱱᱟ ᱢᱟᱥᱮ? ᱮᱨᱟ ᱩᱨᱩ ᱵᱟᱹᱜᱤ ᱠᱟᱛᱮ, ᱟᱭᱳ ᱵᱟᱵᱟ ᱠᱚ ᱵᱟᱹᱜᱤ ᱠᱟᱛᱮ, ᱢᱤᱫᱴᱤᱡ ᱦᱚᱯᱚᱱ, ᱟᱵᱚ ᱦᱚᱸᱵᱚᱱ ᱦᱚᱯᱚᱱ ᱠᱚ ᱦᱚᱱ ᱦᱚᱯᱚᱱ ᱟᱠᱟᱣᱱᱟ᱾ ᱪᱮᱫ ᱞᱟᱹᱜᱤᱫ ᱵᱚᱱ ᱦᱚᱱ ᱦᱚᱯᱚᱱ ᱠᱟᱠᱚᱣᱟ? ᱟᱵᱚ ᱵᱟᱝ ᱫᱟᱲᱮ ᱵᱤᱫᱟᱹᱞ ᱩᱱᱠᱩ ᱟᱵᱚ ᱠᱤᱪᱷᱤ ᱥᱟᱦᱟᱨᱟ ᱟᱨ ᱩᱢᱩᱞ ᱠᱚ ᱮᱢᱟ ᱵᱚᱱ ᱢᱟ, ᱱᱟᱭᱛᱮ ᱱᱟᱯᱟᱭ ᱛᱮ ᱱᱟᱹᱭ ᱫᱷᱟᱹᱨᱤᱡ ᱠᱚ ᱤᱫᱤ ᱥᱮᱴᱮᱨ ᱠᱟᱵᱚᱱ ᱢᱟ᱾ ᱱᱚᱣᱟ ᱠᱷᱟᱹᱛᱤᱨ ᱜᱮ ᱡᱚᱛᱚ ᱦᱚᱱ ᱦᱚᱯᱚᱱ ᱨᱮᱱᱟᱜ ᱠᱩᱠᱢᱩ ᱵᱚᱱ ᱧᱮᱞᱟ᱾ ᱢᱮᱱᱠᱷᱟᱱ ᱛᱤᱞᱠᱟᱹ ᱢᱩᱨᱢᱩ ᱟᱡ ᱟᱭᱳ ᱵᱟᱵᱟ ᱠᱚ ᱵᱟᱹᱜᱤ ᱠᱟᱛᱮ ᱤᱝᱨᱮᱡᱽ ᱥᱟᱞᱟᱜ ᱞᱟᱹᱲᱦᱟᱹᱭᱮᱱᱟ᱾ ᱪᱮᱫᱟᱜ? ᱩᱱᱤ ᱴᱷᱤᱠᱟᱹ ᱠᱮᱜᱼᱟᱭ ᱱᱩᱠᱩ ᱫᱚ ᱠᱩᱢᱵᱽᱲᱩ ᱠᱟᱱᱟ ᱠᱚ, ᱰᱟᱠᱟᱛ ᱠᱟᱱᱟ ᱠᱚ᱾ ᱮᱨᱟ ᱩᱨᱩ ᱪᱮᱛᱟᱱ ᱨᱮ ᱟᱹᱰᱤ ᱚᱛᱛᱟᱪᱟᱨ, ᱵᱟᱰᱟᱭ ᱜᱮᱭᱟᱵᱚᱱ ᱩᱱᱤᱭᱟᱜ ᱠᱟᱹᱦᱱᱤ᱾ ᱤᱝᱨᱮᱡᱽ ᱵᱤᱨᱳᱫᱷ ᱨᱮ ᱞᱟᱹᱲᱦᱟᱹᱭ ᱞᱟᱹᱜᱤᱫ ᱮ ᱵᱚᱲᱦᱮᱭᱮᱱᱟ᱾ ᱩᱱᱤ ᱠᱚ ᱢᱮᱛᱟᱭ ᱠᱟᱱᱟ ᱡᱮ, "ᱱᱚᱣᱟ ᱫᱷᱤᱨᱤ ᱨᱮ ᱪᱮᱫᱟᱜ ᱮᱢ ᱵᱚᱸᱜᱟ ᱦᱟᱜ ᱠᱟᱱᱟ? ᱱᱩᱭ ᱫᱚ ᱪᱤᱞᱤ ᱠᱟᱱᱟᱭ ᱛᱟᱢ?" ᱛᱤᱨᱭᱳ, ᱚᱱᱟ ᱢᱟ ᱛᱟᱨᱣᱟᱲᱮ ᱦᱚᱸ ᱵᱟᱝ ᱠᱟᱱᱟ᱾ ᱚᱱᱟᱛᱮ ᱚᱨᱚᱝ ᱠᱟᱛᱮ ᱠᱚᱴᱟᱵ ᱞᱮᱫᱮᱭᱟ ᱢᱮᱲᱦᱮᱫ ᱨᱤᱱᱤᱡ ᱢᱮᱨᱚᱢ, ᱱᱚᱝᱠᱟᱱ ᱢᱮᱨᱚᱢ ᱢᱟ ᱵᱟᱝᱟ, ᱢᱮᱲᱦᱮᱫ ᱢᱮᱨᱚᱢᱮ ᱛᱚᱯᱟᱜ ᱮᱱᱟ᱾ ᱚᱱᱟ ᱥᱟᱞᱟᱜ ᱛᱮ ᱢᱮᱲᱦᱮᱫ ᱠᱷᱚᱱ ᱟᱨᱦᱚᱸ ᱢᱟᱭᱟᱝ ᱦᱚᱸ ᱡᱚᱨᱚᱭᱮᱱᱟ᱾ ᱢᱟᱱᱮ ᱵᱷᱟᱹᱵᱤ ᱫᱟᱲᱮᱭᱟᱜ ᱠᱟᱱᱟ ᱵᱚᱱ ᱟᱵᱚᱣᱟᱜ ᱥᱟᱨᱱᱟ ᱫᱷᱚᱨᱚᱢ ᱛᱟᱞᱟᱨᱮ ᱛᱤᱱᱟᱹᱜ ᱵᱚᱸᱜᱟ ᱫᱟᱲᱮ ᱯᱮᱨᱮᱡ ᱟᱠᱟᱱᱟ, ᱡᱟᱦᱟᱸ ᱡᱮ ᱟᱵᱚ ᱫᱚ ᱵᱟᱰᱟᱭ ᱜᱮ ᱵᱟᱝᱟ᱾ ᱱᱩᱱᱟᱹᱜ ᱯᱟᱣᱟᱨᱯᱷᱩᱞ ᱢᱮᱱᱟᱜᱼᱟ, ᱱᱩᱠᱩ ᱮᱴᱟᱜ ᱦᱤᱱᱫᱩ, ᱠᱷᱨᱤᱥᱴᱟᱱ, ᱢᱩᱥᱚᱞᱢᱟᱱ ᱠᱚᱫᱚ ᱫᱟᱲᱮ ᱦᱚᱸ ᱵᱟᱠᱚ ᱫᱟᱲᱮᱭᱟᱜᱼᱟ᱾ ᱟᱹᱫᱤᱵᱟᱹᱥᱤ ᱫᱚ ᱟᱹᱰᱤ ᱯᱟᱣᱟᱨᱯᱷᱩᱞ ᱦᱚᱲ ᱠᱟᱱᱟ ᱵᱚᱱ᱾ ᱟᱨ ᱱᱚᱣᱟ ᱞᱮᱠᱟᱱ ᱯᱟᱣᱟᱨᱯᱷᱩᱞ ᱫᱷᱚᱨᱚᱢ ᱛᱮᱦᱮᱧ ᱫᱚᱠᱚ ᱞᱮᱵᱮᱫ ᱞᱟᱴᱚᱢ ᱟᱠᱟᱫᱮᱭᱟ ᱫᱤᱥᱚᱢ ᱛᱟᱞᱟᱨᱮ᱾ ᱚᱱᱟᱛᱮ ᱱᱚᱣᱟ ᱞᱮᱠᱟᱱ ᱥᱚᱠᱛᱤ ᱟᱨ ᱟᱵᱚᱣᱟᱜ ᱩᱯᱨᱩᱢ, ᱱᱚᱣᱟ ᱠᱚ ᱵᱟᱧᱪᱟᱣ ᱫᱚᱦᱚ ᱫᱚ ᱟᱹᱰᱤ ᱛᱮᱫ ᱜᱮ ᱡᱟᱹᱨᱩᱲᱟ᱾ ᱚᱱᱟ ᱠᱷᱟᱹᱛᱤᱨ ᱥᱟᱞᱠᱷᱟᱱ ᱢᱩᱨᱢᱩ ᱜᱚᱢᱠᱮ ᱫᱚ ᱦᱚᱲ ᱠᱚ ᱟᱹᱲᱤᱥᱟᱭ ᱟᱨ ᱨᱟᱹᱜᱤᱭᱟᱭ ᱠᱟᱱ ᱨᱮᱦᱚᱸ, ᱡᱟᱦᱟᱸ ᱞᱮᱠᱟ ᱡᱤᱥᱩ ᱠᱷᱨᱤᱥᱴᱚᱣᱟᱜ ᱠᱟᱛᱷᱟ, ᱩᱱᱤ ᱢᱟᱠᱚ ᱜᱚᱡ ᱩᱛᱟᱹᱨ ᱠᱮᱫᱮᱭᱟ, ᱮᱱᱦᱚᱸ ᱩᱱᱤ ᱛᱮᱦᱮᱧ ᱵᱚᱸᱜᱟ ᱠᱚ ᱢᱮᱛᱟᱭ ᱠᱟᱱᱟ ᱥᱮ ᱵᱟᱝᱟ ᱫᱤᱥᱚᱢ ᱨᱮ? ᱟᱨ ᱩᱱᱤᱜᱮ ᱢᱟᱨᱜᱚᱫᱚᱨᱥᱚᱱᱮ ᱮᱢᱟᱫ ᱠᱚᱣᱟ᱾ ᱵᱩᱫᱽᱫᱷᱚ ᱫᱮᱵᱟᱜ ᱠᱟᱹᱦᱱᱤ ᱦᱚᱸ ᱚᱱᱠᱟᱱ ᱜᱮᱭᱟ᱾ ᱡᱟᱦᱟᱸᱭ ᱡᱮ ᱟᱵᱚ ᱵᱩᱫᱽᱫᱷᱚ ᱵᱚᱱ ᱢᱮᱛᱟᱭ ᱠᱟᱱᱟ ᱛᱟᱵᱚᱱ, ᱜᱳᱛᱚᱢ ᱵᱩᱫᱽᱫᱷᱚ, ᱩᱱᱤ ᱦᱚᱸ ᱛᱤᱱᱟᱹᱜ ᱮᱜᱮᱨ ᱦᱩᱭᱩᱜ ᱫᱟᱞ ᱛᱚᱞ, ᱢᱮᱱᱠᱷᱟᱱ ᱩᱱᱤᱜᱮ ᱡᱤᱵᱚᱱ ᱨᱮᱱᱟᱜ ᱩᱪᱤᱛ ᱢᱟᱨᱜᱚ ᱫᱩᱱᱤᱭᱟᱹ ᱡᱟᱠᱟᱛ ᱮ ᱞᱟᱹᱭᱟᱫ ᱠᱚᱣᱟ᱾ ᱟᱨ ᱩᱱᱤᱜᱮ ᱛᱮᱦᱮᱧ ᱫᱷᱟᱹᱨᱛᱤ ᱨᱤᱱᱤᱡ ᱢᱟᱱᱮ ᱵᱮᱥ ᱢᱤᱫᱴᱤᱡ ᱢᱚᱦᱟᱢᱩᱦᱤᱢ ᱟᱨ ᱢᱚᱦᱟᱱᱤ ᱜᱮᱭᱟᱱᱤ ᱜᱳᱛᱚᱢ ᱵᱩᱫᱽᱫᱷᱚ ᱠᱚ ᱢᱮᱛᱟᱭ ᱠᱟᱱᱟ᱾ ᱚᱱᱟ ᱞᱮᱠᱟᱱ ᱠᱟᱛᱷᱟ ᱜᱮ ᱡᱟᱦᱟᱸ ᱛᱤᱱᱟᱹᱜ ᱜᱮ ᱢᱟᱨᱟᱝ ᱢᱟᱨᱟᱝ ᱦᱚᱲᱟᱜ ᱠᱟᱛᱷᱟ ᱵᱚᱱ ᱧᱮᱞ, ᱯᱚᱱᱰᱤᱛ ᱨᱚᱜᱷᱩᱱᱟᱛᱷ ᱢᱩᱨᱢᱩ, ᱟᱵᱚ ᱱᱤᱛᱚᱜ ᱜᱮᱥᱮ ᱵᱚᱱ ᱡᱚᱦᱟᱨᱟᱭ ᱠᱟᱱᱟ᱾ ᱡᱮᱛᱮ ᱵᱮᱲᱮ ᱡᱤᱣᱤᱫ ᱮ ᱛᱟᱦᱮᱸ ᱠᱟᱱᱟ, ᱫᱟᱠᱟ ᱛᱮᱫ ᱫᱟᱠᱟ ᱵᱟᱠᱚ ᱮᱢᱟᱭ ᱛᱟᱦᱮᱸᱫ᱾ ᱵᱟᱠᱷᱟᱱ ᱦᱟᱸᱜ ᱰᱟᱸᱰᱵᱩᱥ ᱠᱚᱨᱮ ᱢᱟᱨᱮ ᱢᱟᱨᱮ ᱦᱟᱲᱟᱢ ᱠᱚ ᱠᱩᱞᱤ ᱠᱚᱯᱮ ᱛᱟᱵᱚᱱ, ᱩᱱᱠᱩ ᱠᱚ ᱞᱟᱹᱭᱟ, ᱩᱱᱟᱹᱜ ᱡᱟᱰᱟ ᱠᱚ ᱱᱚᱣᱟ ᱴᱚᱴᱠᱚ ᱠᱟᱛᱮ ᱮ ᱫᱟᱬᱟ ᱞᱟᱜᱼᱟ, ᱯᱟᱜᱽᱞᱟ ᱠᱚᱝᱠᱟ ᱢᱮᱱᱛᱮ ᱠᱚ ᱞᱟᱜᱟ ᱞᱮᱫᱮᱭᱟ, ᱵᱟᱨᱚᱱ ᱫᱷᱟᱹᱨᱤᱡ ᱥᱮᱴᱮᱨ ᱞᱮᱱᱟ᱾ ᱢᱮᱱᱠᱷᱟᱱ ᱩᱱᱤᱜᱮ ᱟᱵᱚᱭ ᱞᱟᱹᱭ ᱦᱚᱴᱚᱣᱟᱫ ᱵᱚᱱᱟ, ᱚᱞ ᱪᱤᱠᱤ ᱜᱮ ᱢᱮᱫ ᱠᱟᱱᱟ, ᱱᱚᱣᱟ ᱟᱞᱚᱯᱮ ᱟᱫᱟ᱾ ᱟᱨ ᱚᱱᱟ ᱚᱞ ᱪᱤᱠᱤ ᱜᱮ ᱛᱮᱦᱮᱧ ᱟᱵᱚᱨᱮᱱ ᱱᱮᱛᱟ ᱢᱚᱱᱛᱨᱤ ᱠᱚ ᱟᱫᱮᱜᱼᱟ᱾ ᱱᱩᱠᱩ ᱠᱚ ᱧᱮᱞ ᱪᱤᱱᱦᱟᱹᱣ ᱫᱚᱨᱠᱟᱨᱚᱜ ᱠᱟᱱᱟ᱾ ᱫᱚᱥᱟᱨ ᱠᱟᱛᱷᱟ ᱦᱩᱭᱩᱜ ᱠᱟᱱᱟ, ᱚᱱᱟᱛᱮ ᱡᱚᱛᱚ ᱦᱚᱲ ᱱᱚᱣᱟ ᱪᱮᱛᱟᱱ ᱨᱮ ᱟᱺᱜᱤᱵᱷᱟᱹᱨᱚᱜ ᱫᱚᱨᱠᱟᱨ᱾ ᱯᱟᱨᱴᱤ ᱫᱚ ᱡᱟᱦᱟᱸᱭ ᱡᱟᱦᱟᱸ ᱨᱮᱜᱮ ᱵᱚᱱ ᱛᱟᱦᱮᱱ, ᱟᱵᱚ ᱫᱚ ᱱᱚᱰᱮ ᱫᱚ ᱱᱮᱛᱟ ᱪᱮ ᱵᱷᱳᱴ ᱨᱮᱱᱟᱜ ᱯᱨᱚᱪᱟᱨ ᱦᱚᱸ ᱵᱟᱝ ᱠᱟᱱᱟ ᱛᱟᱵᱚᱱ᱾ ᱟᱹᱞᱤᱧ ᱦᱚᱸ ᱢᱤᱫᱴᱤᱡ ᱚᱞᱚᱜ ᱜᱤᱫᱽᱨᱟᱹ ᱠᱟᱱ ᱜᱮᱭᱟᱞᱤᱧ ᱟᱨ ᱪᱷᱚᱲᱮ ᱢᱚᱲᱮ ᱡᱟᱦᱟᱸ ᱠᱚᱨᱮ ᱜᱮᱵᱚᱱ ᱠᱟᱹᱢᱤ ᱠᱟᱱᱟ, ᱠᱤᱱᱛᱩ ᱡᱚᱛᱚ ᱦᱚᱲᱟᱜ ᱜᱮ ᱱᱚᱣᱟ ᱫᱚ ᱟᱵᱚ ᱟᱺᱜᱤᱵᱷᱟᱨ ᱠᱟᱱᱟ ᱡᱮ ᱤᱧ ᱱᱚᱣᱟ ᱡᱟᱹᱛᱤ ᱨᱤᱧ ᱡᱟᱱᱟᱢ ᱟᱠᱟᱱᱟ ᱟᱨ ᱱᱚᱣᱟ ᱵᱟᱧᱪᱟᱣ ᱤᱧᱟᱹᱜ ᱫᱷᱚᱨᱚᱢ ᱠᱟᱱᱟ᱾ ᱦᱟᱥᱟ, ᱵᱷᱟᱥᱟ, ᱫᱷᱚᱨᱚᱢ, ᱱᱚᱣᱟ ᱯᱮᱭᱟ ᱡᱤᱱᱤᱥ ᱨᱮᱫᱚ ᱥᱩᱨᱩᱜ ᱫᱚᱨᱠᱟᱨ ᱡᱟᱦᱟᱸ ᱞᱮᱠᱟ ᱛᱮᱜᱮ, ᱟᱨ ᱵᱟᱠᱷᱟᱱ ᱫᱚ ᱵᱟᱵᱚᱱ ᱵᱟᱧᱪᱟᱣ ᱫᱟᱲᱮᱭᱟᱜᱼᱟ᱾ ᱮᱴᱟᱜ ᱯᱟᱨᱴᱤ ᱦᱚᱸᱠᱚ ᱢᱮᱱ ᱜᱮᱭᱟ, ᱟᱥᱮᱠᱟ ᱜᱚᱢᱠᱮ ᱠᱚᱦᱚᱸ ᱠᱚ ᱢᱮᱱ ᱜᱮᱭᱟ ᱡᱮ ᱟᱵᱚ ᱦᱚᱸ ᱥᱟᱨᱱᱟ ᱠᱳᱰ ᱵᱚᱱ ᱞᱟᱹᱜᱩᱭᱟ᱾ ᱩᱱᱠᱩ ᱢᱟ ᱱᱮᱛᱟᱨ ᱠᱚ ᱨᱚᱲ ᱠᱟᱱᱟ, ᱟᱹᱫᱤᱵᱟᱹᱥᱤ ᱥᱮᱸᱜᱮᱞ ᱚᱵᱷᱤᱡᱟᱱ ᱠᱚ ᱟᱸᱡᱚᱢ ᱠᱮᱫᱮ ᱛᱮ ᱞᱟᱡᱟᱣ ᱜᱮᱠᱚ ᱵᱩᱡᱷᱟᱹᱣᱮᱫᱼᱟ᱾ ᱯᱚᱱᱰᱤᱛ ᱢᱩᱨᱢᱩᱣᱟᱜ ᱥᱚᱝᱜᱚᱴᱷᱚᱱ ᱠᱟᱱᱟ ᱟᱥᱮᱠᱟ, ᱟᱨ ᱯᱚᱱᱰᱤᱛ ᱢᱩᱨᱢᱩ ᱜᱮ ᱫᱷᱚᱨᱢᱚ ᱜᱨᱚᱱᱛᱷᱚ ᱨᱤᱱᱤᱡ ᱦᱤᱛᱟᱹᱞ ᱨᱤᱱᱤᱡ ᱨᱚᱪᱚᱭᱤᱛᱟ, ᱟᱡ ᱜᱮ ᱥᱟᱨᱱᱟ ᱫᱷᱚᱨᱚᱢ ᱨᱮᱱᱟᱜ ᱦᱚᱨ ᱫᱤᱥᱟᱹᱭ ᱩᱫᱩᱜ ᱟᱠᱟᱫ ᱵᱚᱱᱟ᱾ ᱟᱨ ᱩᱱᱠᱩ ᱞᱮᱠᱟᱱ ᱦᱚᱲ ᱜᱮ ᱥᱟᱨᱱᱟ ᱠᱳᱰ ᱟᱱᱫᱳᱞᱚᱱ ᱨᱮ ᱯᱟᱹᱪᱷᱞᱟᱹ ᱢᱮᱱᱟᱜ ᱠᱚᱣᱟ᱾ ᱮᱱᱠᱷᱟᱱ ᱪᱮᱫ ᱞᱮᱠᱟᱱ ᱥᱚᱢᱟᱡᱽ ᱥᱩᱥᱟᱹᱨᱤᱭᱟᱹ ᱵᱚᱱ ᱢᱮᱛᱟ ᱠᱚᱣᱟ? ᱠᱟᱛᱷᱟ ᱠᱟᱱᱟ ᱪᱮ ᱵᱟᱝ? ᱚᱱᱟᱛᱮ ᱚᱠᱚᱭ ᱜᱚᱲᱚᱜ ᱟᱨ ᱵᱟᱭ ᱜᱚᱲᱚᱜ, ᱚᱱᱟ ᱠᱚᱫᱚ ᱦᱤᱲᱤᱧ ᱠᱟᱛᱮᱫ, ᱟᱵᱚ ᱛᱟᱞᱟᱨᱮ ᱦᱤᱸᱥᱟᱹ ᱥᱩᱭᱟᱹ ᱠᱚ ᱥᱟᱦᱟ ᱠᱟᱛᱮᱫ, ᱥᱚᱢᱟᱡᱽ ᱞᱟᱹᱜᱤᱫ ᱢᱤᱫᱚᱜ ᱦᱩᱭᱩᱜᱼᱟ᱾ ᱯᱟᱴᱷᱟᱬ ᱞᱮᱠᱟ, ᱯᱟᱴᱷᱟᱬ ᱠᱚᱫᱚ ᱥᱚᱢᱟᱡᱽ ᱞᱟᱹᱜᱤᱫ ᱠᱚ ᱢᱤᱫᱚᱜᱼᱟ, ᱛᱚᱱ ᱢᱚᱱ ᱫᱷᱚᱱ ᱛᱮ᱾ ᱛᱮᱦᱮᱧ ᱡᱩᱫᱤ ᱤᱧ ᱱᱚᱰᱮ ᱯᱟᱱᱤᱧ ᱫᱚᱠᱟᱱᱟ ᱪᱮ ᱯᱟᱴᱷᱟᱬ ᱠᱟᱹᱱᱟᱹᱧ ᱦᱩᱱᱟᱹᱝ, ᱤᱧ ᱴᱷᱮᱱ ᱵᱟᱠᱥᱚ ᱛᱟᱦᱮᱱᱟ, ᱚᱠᱚᱭ ᱢᱚᱥᱡᱤᱫ ᱥᱟᱞᱟᱜ ᱛᱚ ᱴᱟᱭᱟᱯ ᱨᱮᱠᱚ ᱫᱚᱦᱚ ᱠᱟᱹᱧᱟ, ᱞᱤᱝᱠ ᱨᱮ᱾ ᱪᱟᱸᱫᱚ ᱦᱩᱭᱮᱱ ᱠᱷᱟᱱ 10 ᱴᱟᱠᱟ, 20 ᱴᱟᱠᱟ, ᱡᱟᱦᱟᱸ ᱛᱤᱱᱟᱹᱜ ᱜᱮ ᱱᱚᱰᱮ ᱤᱧ ᱫᱚᱦᱚ ᱡᱟᱣᱨᱟ ᱠᱟᱜᱼᱟ, ᱚᱱᱟ ᱢᱚᱥᱡᱤᱫ ᱨᱮᱧ ᱮᱢᱟ᱾ ᱟᱨ ᱚᱱᱟ ᱯᱩᱭᱥᱟᱹ ᱪᱮᱫ ᱡᱚᱦᱚᱜ ᱠᱟᱹᱢᱤᱜᱼᱟ? ᱚᱠᱟᱨᱮ ᱱᱟᱣᱟ ᱢᱚᱥᱡᱤᱫ ᱵᱮᱱᱟᱜ ᱠᱟᱱᱟ, ᱯᱩᱭᱥᱟᱹ ᱵᱟᱭ ᱦᱩᱭᱩᱜ ᱠᱟᱱᱟ, ᱥᱚᱨᱠᱟᱨ ᱠᱚᱫᱚ ᱵᱟᱠᱚ ᱠᱚᱭ ᱵᱟᱲᱟ ᱠᱚᱣᱟ ᱩᱱᱠᱩ ᱫᱚ᱾ ᱱᱤᱛᱚᱜ ᱱᱚᱵᱤᱱ ᱦᱟᱲᱟᱢ ᱵᱷᱳᱴ ᱠᱷᱟᱹᱛᱤᱨ ᱮᱢᱟ ᱠᱚ ᱠᱟᱱᱟ ᱜᱚᱴᱟ᱾ ᱟᱠᱚᱣᱟᱜ ᱯᱩᱭᱥᱟᱹ ᱛᱮᱜᱮ ᱢᱚᱥᱡᱤᱫ ᱦᱚᱸᱠᱚ ᱵᱮᱱᱟᱣᱟ᱾ ᱚᱠᱟᱨᱮ ᱪᱚᱝ ᱞᱟᱹᱲᱦᱟᱹᱭ ᱦᱩᱭᱩᱜ ᱠᱟᱱᱟ, ᱟᱱᱫᱳᱞᱚᱱ ᱦᱩᱭᱩᱜ ᱠᱟᱱᱟ, ᱴᱮᱱᱴ ᱯᱷᱮᱱᱴ ᱪᱮᱫ ᱠᱚ ᱚᱱᱟ ᱠᱚᱨᱮ ᱠᱚ ᱠᱷᱚᱨᱪᱟᱭᱟ᱾ ᱛᱮᱦᱮᱧ ᱟᱵᱚ ᱥᱚᱢᱟᱡᱽ ᱨᱮᱱᱟᱜ ᱟᱱᱫᱳᱞᱚᱱ ᱞᱟᱹᱜᱤᱫ ᱛᱮ ᱟᱵᱚ ᱯᱩᱭᱥᱟᱹ ᱵᱟᱵᱚᱱ ᱠᱩᱲᱟᱹᱜ ᱠᱟᱱᱟ, ᱟᱨ ᱩᱱᱟᱹᱜ ᱥᱟᱸᱜᱮ ᱥᱟᱱᱛᱟᱲ ᱢᱮᱱᱟᱜ ᱵᱚᱱᱟ, ᱟᱵᱚ ᱡᱟᱦᱟᱸ ᱜᱮ ᱟᱹᱫᱤᱵᱟᱹᱥᱤ᱾ ᱚᱱᱟᱛᱮ ᱡᱟᱹᱛᱤ ᱧᱩᱛᱩᱢ ᱛᱮ ᱢᱤᱫᱚᱜ ᱦᱩᱭᱩᱜᱼᱟ, ᱟᱨ ᱫᱷᱚᱨᱚᱢ ᱧᱩᱛᱩᱢ ᱛᱮᱦᱚᱸ, ᱟᱨ ᱵᱷᱟᱥᱟ ᱧᱩᱛᱩᱢ ᱛᱮᱦᱚᱸ, ᱥᱚᱢᱟᱡᱽ ᱧᱩᱛᱩᱢ ᱛᱮ ᱢᱤᱫ ᱠᱟᱛᱮᱫ ᱯᱮᱭᱟ ᱡᱤᱱᱤᱥ ᱵᱚᱱ ᱵᱟᱧᱪᱟᱣᱟ, ᱟᱨ ᱪᱮᱫ ᱦᱚᱸ ᱵᱟᱵᱚᱱ ᱵᱟᱧᱪᱟᱣᱟ᱾ ᱟᱡ ᱛᱮᱜᱮ ᱡᱚᱛᱚ ᱥᱚᱢᱟᱫᱷᱟᱱ ᱡᱚᱝᱟ᱾ ᱥᱚᱢᱟᱡᱽ ᱟᱨ ᱵᱟᱧᱪᱟᱣ ᱵᱟᱭ ᱯᱟᱲᱟᱣ ᱵᱚᱱᱟ᱾ ᱱᱚᱣᱟ ᱯᱮᱭᱟ ᱠᱞᱤᱭᱟᱨ ᱞᱮᱱᱠᱷᱟᱱ, ᱵᱷᱟᱥᱟ, ᱵᱷᱟᱥᱟ, ᱫᱷᱚᱨᱚᱢ, ᱱᱤᱱᱟᱹᱜ ᱡᱤᱛᱠᱟᱹᱨ ᱠᱮᱜᱼᱟ ᱵᱚᱱ, ᱟᱵᱚ ᱫᱚ ᱫᱷᱟᱹᱨᱛᱤ ᱨᱮ ᱢᱟᱱᱣᱟ ᱞᱮᱠᱟ ᱵᱚᱱ ᱧᱮᱞᱚᱜᱼᱟ᱾ ᱟᱨ ᱵᱟᱠᱷᱟᱱ ᱫᱤᱱ ᱜᱮᱢ ᱟᱸᱡᱚᱢᱟ, ᱟᱥᱟᱢ ᱨᱮ ᱚᱠᱚᱭ ᱠᱚ ᱜᱩᱞᱤ ᱜᱚᱡ ᱠᱮᱫᱮᱭᱟ, ᱚᱠᱚᱭ ᱚᱠᱟ ᱨᱮᱠᱚ ᱫᱟᱞ ᱜᱚᱡ ᱠᱮᱫᱮᱭᱟ, ᱟᱹᱰᱤ ᱞᱮᱠᱟᱱ ᱠᱟᱛᱷᱟ᱾ ᱥᱠᱩᱞ, ᱠᱚᱞᱮᱡᱽ, ᱛᱤᱱᱟᱹᱜ ᱢᱟᱨᱟᱝ ᱚᱯᱷᱤᱥᱚᱨ ᱮᱢ ᱵᱮᱱᱟᱣ ᱠᱚᱜ ᱨᱮᱦᱚᱸ, ᱟᱢᱟᱜ ᱢᱟᱹᱱ ᱤᱡᱽᱡᱚᱛ ᱜᱮ ᱵᱟᱭ ᱛᱟᱦᱮᱱᱟ᱾ ᱟᱵᱚ ᱛᱟᱞᱟᱨᱮ ᱚᱱᱠᱟᱱ ᱚᱱᱠᱟᱱ ᱚᱯᱷᱤᱥᱚᱨ ᱢᱮᱱᱟᱜ ᱠᱚᱣᱟ, ᱥᱟᱱᱛᱟᱲ ᱠᱚ, ᱢᱤᱢᱤᱫᱴᱟᱝ ᱡᱟᱭᱜᱟ ᱨᱮ ᱚᱸᱰᱮ ᱯᱳᱥᱴᱤᱝ, ᱚᱸᱰᱮ ᱤᱫᱤ ᱦᱚᱸᱠᱚ ᱵᱚᱛᱚᱨᱚᱜᱼᱟ᱾ ᱢᱟᱱᱮ ᱡᱟᱹᱛᱤ ᱪᱮᱛᱟᱱ ᱨᱮ ᱴᱚᱨᱪᱚᱨ, ᱯᱮᱱ ᱠᱚ ᱮᱢᱟᱢᱟ ᱪᱮ ᱱᱚᱝᱠᱟ ᱫᱟᱹᱨᱩᱲ ᱟᱢᱟ ᱠᱚ, ᱱᱚᱝᱠᱟᱱᱟᱜ ᱠᱚ ᱨᱟᱜ ᱟᱠᱟᱫ ᱠᱚ ᱢᱟᱨᱟᱝ ᱢᱟᱨᱟᱝ ᱢᱮᱱᱮᱡᱚᱨ ᱠᱚ᱾ ᱢᱟᱱᱮ ᱯᱟᱲᱦᱟᱣ ᱮᱱᱟᱢ, ᱟᱹᱠᱤᱞ ᱮᱱᱟᱢ ᱫᱚᱢ ᱪᱮᱫ ᱮᱢ ᱪᱤᱠᱟᱹ ᱟᱠᱟᱫ? ᱠᱩᱪ ᱱᱟᱦᱤ᱾ ᱡᱟᱦᱟᱸ ᱞᱮᱠᱟ ᱟᱢ ᱫᱚ ᱱᱤᱪᱚᱢ ᱛᱟᱦᱮᱸ ᱠᱟᱱᱟ, ᱱᱤᱪᱚ ᱜᱮ ᱛᱟᱦᱮᱸ ᱯᱟᱲᱟᱣ ᱟᱢᱟ᱾ ᱢᱟᱱᱮ ᱱᱚᱝᱠᱟ ᱦᱚᱞᱟ ᱢᱟᱦᱫᱮᱨ ᱯᱚᱨᱮ ᱵᱚᱞᱮ ᱦᱟᱱᱮ ᱠᱚᱱᱫᱷᱚᱢᱟᱲ ᱪᱮ ᱚᱠᱟ ᱥᱮᱫ ᱨᱮ ᱫᱟᱠᱟ ᱪᱮᱫ ᱞᱟᱹᱜᱤᱫ ᱮ ᱡᱚᱴᱮᱫᱟ? ᱚᱱᱟ ᱠᱷᱟᱹᱛᱤᱨ ᱫᱟᱠᱟ ᱠᱚ ᱪᱟᱯᱟᱫ ᱜᱤᱰᱤ ᱠᱟᱜᱼᱟ ᱥᱠᱩᱞ ᱨᱮ᱾ ᱚᱱᱟᱛᱮ ᱟᱹᱰᱤ ᱢᱩᱥᱠᱤᱞ ᱨᱮ ᱢᱮᱱᱟᱜ ᱵᱚᱱᱟ ᱵᱚᱭᱦᱟ ᱠᱚ, ᱮᱸᱜᱟᱹᱧ ᱟᱹᱯᱩᱧ ᱡᱚᱛᱚ ᱠᱚᱜᱮ᱾ ᱢᱟ ᱡᱟᱹᱛᱤ ᱧᱩᱛᱩᱢ ᱟᱨ ᱫᱷᱚᱨᱚᱢ ᱛᱮ ᱥᱚᱢᱟᱡᱽ ᱛᱟᱞᱟᱨᱮ ᱢᱤᱫ ᱠᱟᱛᱮᱫ ᱱᱟᱣᱟ ᱦᱩᱞᱥᱟᱹᱭ ᱵᱚᱱ ᱛᱤᱸᱜᱩ ᱨᱟᱠᱟᱵᱟ᱾ ᱦᱤᱡᱩᱜ ᱠᱟᱱ ᱫᱤᱱ ᱨᱮ ᱵᱚᱱᱫ ᱟᱵᱚᱱ ᱨᱮᱞ ᱠᱚ, ᱨᱳᱰ ᱠᱚ, ᱥᱟᱨᱱᱟ ᱫᱷᱚᱨᱚᱢ ᱠᱷᱟᱹᱛᱤᱨ᱾ ᱟᱯᱮᱭᱟᱜ ᱜᱚᱲᱚ ᱥᱚᱦᱚᱫ ᱪᱮᱫ ᱮ ᱢᱮᱱᱮᱫᱼᱟ? ᱢᱟᱥᱮ ᱞᱟᱹᱭ ᱛᱟᱵᱚᱱ ᱯᱮ᱾ ᱵᱟᱥ, ᱵᱷᱮᱨᱤ ᱜᱩᱰ᱾ ᱱᱚᱝᱠᱟ ᱜᱮ ᱫᱚᱨᱠᱟᱨ᱾ ᱴᱷᱤᱠ ᱜᱮᱭᱟ, ᱢᱟ ᱱᱤᱱᱟᱹᱜ ᱢᱮᱱ ᱠᱟᱛᱮᱫ ᱡᱚᱦᱟᱨ᱾ ᱵᱟᱹᱨᱤᱭᱟᱹᱲ ᱦᱮᱢᱵᱨᱚᱢ ᱛᱟᱹᱠᱤᱱ ᱟᱹᱰᱤ ᱱᱟᱯᱟᱭ ᱱᱟᱯᱟᱭ ᱟᱨ ᱫᱟᱢᱟᱱ ᱠᱟᱛᱷᱟ ᱠᱤᱱ ᱞᱟᱹᱭᱟᱫ ᱵᱚᱱᱟ, ᱟᱹᱰᱤ ᱟᱹᱰᱤ ᱥᱟᱨᱦᱟᱣ᱾ ᱱᱤᱛᱚᱝ ᱫᱚ ᱢᱩᱪᱟᱹᱫ ᱨᱮ ᱠᱟᱹᱲᱩᱨᱟᱢ ᱢᱩᱨᱢᱩ ᱛᱟᱹᱠᱤᱱ ᱱᱤᱛᱚᱜ ᱠᱤᱱ ᱞᱟᱹᱭ ᱟᱸᱡᱚᱢ ᱵᱚᱱᱟ, ᱱᱩᱠᱤᱱ ᱯᱚᱱᱚᱛ ᱯᱟᱨᱜᱟᱱᱟ ᱠᱟᱱᱟ ᱠᱤᱱ᱾ ᱢᱟ ᱜᱚᱢᱠᱮ, ᱟᱹᱵᱤᱱ ᱱᱤᱛᱚᱜ᱾